ᱯᱩᱨᱟᱹ ᱠᱚ ᱵᱚᱞᱚᱱ ᱠᱟᱱᱟ, ᱧᱮᱞ ᱫᱟᱲᱮᱭᱟᱠᱚ ᱠᱟᱱ ᱜᱮᱭᱟ ᱯᱮ᱾ ᱯᱩᱨᱟᱹ ᱟᱦᱟᱨ ᱯᱮᱨᱮᱡ ᱮᱱᱟ ᱠᱚ, ᱟᱯᱮ ᱯᱮ ᱧᱮᱞ ᱫᱟᱲᱮᱭᱟᱠᱚ ᱠᱟᱱ ᱜᱮᱭᱟ᱾ ᱟᱹᱰᱤ ᱵᱷᱮᱜᱟᱨ ᱱᱚᱜᱼᱚ ᱱᱟ ᱠᱚᱨᱮ ᱠᱚ ᱪᱷᱩᱴᱟᱹᱣ ᱠᱟᱱᱟ ᱠᱚ ᱜᱚᱢᱠᱮ ᱛᱟᱠᱚ᱾ ᱟᱹᱰᱤ ᱢᱟᱨᱟᱝᱤᱡ ᱠᱟᱱᱟᱭ᱾ ᱞᱟᱹᱴᱩᱭᱤᱡ᱾ ᱪᱮ ᱚᱠᱟ ᱞᱮᱠᱟ? ᱦᱟᱹᱠᱩ ᱢᱮᱱᱮᱫ ᱞᱤᱧ ᱵᱟᱵᱚ ᱧᱟᱢᱮᱫ ᱠᱚ ᱤᱫᱤ ᱛᱮ ᱱᱟᱜ ᱯᱩᱨᱟᱹ ᱥᱟᱯᱷᱟ ᱦᱩᱭᱩᱜ ᱠᱟᱱᱟ᱾ ᱯᱩᱨᱟᱹ ᱱᱩᱠᱩ ᱫᱚ ᱢᱟᱱᱮ ᱵᱤᱱᱟᱹ ᱛᱩᱞ ᱛᱮ ᱱᱟᱜ ᱠᱚ ᱥᱟᱵᱮᱫ ᱠᱚᱣᱟ, ᱢᱟᱱᱮ ᱡᱚᱛᱚ ᱠᱷᱚᱱ ᱵᱷᱮᱜᱟᱨ᱾ ᱱᱚᱣᱟ ᱛᱤᱱᱟᱹᱜ ᱜᱟᱱ ᱱᱟᱜ ᱚᱱᱠᱟ ᱫᱚ ᱱᱟᱜ ᱠᱚ ᱟᱲᱟᱜ ᱞᱮᱱᱟ ᱱᱚᱣᱟ ᱟᱦᱟᱨ ᱨᱮ? ᱚᱱᱠᱟ ᱢᱟ ᱞᱟᱜᱽ ᱵᱷᱟᱜᱽ ᱟᱞᱮ ᱞᱮ ᱟᱲᱟᱜ ᱟᱠᱟᱫ ᱠᱚᱣᱟ 40 ᱠᱤᱞᱳ᱾ ᱚᱱᱠᱟ ᱪᱤᱞᱤ ᱪᱤᱞᱤ ᱦᱟᱹᱠᱩ ᱠᱚ ᱱᱟᱜ ᱚᱱᱠᱟ ᱫᱚ ᱱᱟᱜ ᱱᱚᱰᱮ ᱱᱟᱜ ᱵᱚ ᱟᱲᱟᱜ ᱟᱠᱟᱫ ᱠᱚᱣᱟ? ᱩᱱᱠᱩ ᱤᱭᱟᱹ ᱠᱚᱜᱮ ᱱᱟᱜ, ᱠᱟᱛᱞᱟ, ᱨᱩᱦᱤ, ᱩᱱᱠᱩ ᱠᱚ ᱱᱟᱜ ᱵᱚ ᱟᱲᱟᱜ ᱟᱠᱟᱫ ᱠᱚᱣᱟ᱾ ᱟᱹᱛᱩ ᱨᱤᱱ ᱫᱚ ᱱᱟᱜ ᱯᱮ ᱜᱚᱡᱮᱫ ᱠᱚᱣᱟ ᱪᱮ ᱵᱟᱝᱜᱮ? ᱵᱟᱝᱟ ᱱᱟᱜ᱾ ᱟᱹᱛᱩ ᱨᱤᱱ ᱫᱚ ᱴᱳᱴᱟᱞ ᱜᱮ ᱵᱟᱝᱜᱮ? ᱴᱳᱴᱟᱞ᱾ ᱟᱨ ᱦᱩᱰᱤᱧ ᱠᱚᱦᱚᱸ ᱱᱟᱜ ᱢᱮᱱᱟᱜ ᱟᱠᱟᱫ ᱠᱚᱜᱮᱭᱟ᱾ ᱱᱩᱠᱩ ᱜᱚᱢᱠᱮ ᱛᱟᱠᱚ ᱱᱟᱜ ᱠᱚ ᱜᱚᱡ ᱟᱠᱟᱫ ᱠᱚᱣᱟ ᱱᱩᱠᱩ ᱫᱚ᱾ ᱟᱹᱰᱤ ᱢᱟᱨᱟᱝᱤᱡ ᱵᱟᱪᱮ? ᱦᱳᱭ᱾ ᱟᱪᱪᱷᱟ᱾ ᱠᱟᱱᱟ ᱥᱟᱞᱟ᱾ ᱦᱟᱹᱠᱩ ᱯᱩᱨᱟᱹ ᱱᱟᱜ ᱠᱚ ᱥᱟᱞᱟ ᱵᱟᱲᱟᱭᱮᱫ ᱠᱚᱣᱟ ᱱᱩᱠᱩ ᱜᱚᱢᱠᱮ ᱛᱟᱠᱚ᱾ ᱡᱚᱦᱟᱨ ᱜᱮ ᱥᱟᱱᱟᱢ ᱠᱚ, ᱥᱟᱶᱛᱮ ᱥᱟᱹᱜᱩᱱ ᱫᱟᱨᱟᱢ ᱛᱟᱦᱮᱱ ᱠᱟᱱᱟ ᱟᱨ ᱢᱤᱫ ᱵᱷᱤᱰᱤᱭᱳ ᱨᱮ᱾ ᱟᱨ ᱛᱮᱦᱮᱧ ᱫᱚ ᱟᱯᱮ ᱠᱚ ᱞᱟᱹᱜᱤᱫ ᱟᱨ ᱢᱤᱫ ᱱᱟᱯᱟᱭ ᱵᱷᱤᱰᱤᱭᱳ ᱟᱹᱜᱩ ᱟᱛᱮ ᱞᱤᱧ ᱦᱮᱡ ᱥᱮᱴᱮᱨ ᱩᱛᱟᱹᱨ ᱟᱠᱟᱱᱟ ᱟᱵᱚ ᱵᱷᱚᱸᱡᱽ ᱫᱤᱥᱚᱢ ᱛᱤᱨᱤᱝ ᱵᱞᱚᱠ ᱨᱮ ᱯᱟᱲᱟᱜ ᱠᱟᱱᱟ ᱟᱹᱰᱤ ᱧᱩᱛᱩᱢᱟᱱ ᱟᱹᱛᱩ ᱵᱚ ᱦᱮᱡ ᱟᱠᱟᱱᱟ, ᱥᱤᱸᱫᱽᱨᱤ ᱜᱷᱩᱴᱩ᱾ ᱟᱸᱡᱚᱢ ᱟᱠᱟᱫ ᱜᱮᱭᱟ ᱯᱮ ᱟᱨ ᱵᱟᱝ ᱱᱟᱜ ᱵᱟᱲᱟᱭ ᱟᱠᱟᱫ ᱜᱮᱭᱟ ᱯᱮ, ᱟᱹᱰᱤ ᱧᱩᱛᱩᱢᱟᱱ ᱟᱹᱛᱩ ᱠᱟᱱ ᱜᱮᱭᱟ, ᱡᱟᱦᱟᱸ ᱪᱮ ᱰᱟᱵᱽᱨᱟ ᱥᱮᱸᱫᱽᱨᱟ ᱛᱟᱵᱚᱱ ᱦᱩᱭ ᱥᱟᱹᱛᱚᱜᱼᱟ ᱯᱨᱚᱛᱮᱠ ᱵᱚᱨᱥᱚ ᱜᱮ᱾ ᱛᱚ ᱚᱱᱟ ᱫᱚ ᱱᱟᱜ ᱟᱹᱣᱨᱤ ᱥᱮᱴᱮᱨᱚᱜᱼᱟ, ᱢᱮᱱᱫᱚ ᱥᱮᱴᱮᱨᱚᱜ ᱪᱮᱛᱟᱱ ᱨᱮᱜᱮ ᱱᱟᱜ ᱢᱮᱱᱟᱜ ᱟᱠᱟᱫᱼᱟ, ᱡᱟᱦᱟᱸ ᱪᱮ ᱰᱟᱵᱽᱨᱟ ᱥᱮᱸᱫᱽᱨᱟ ᱦᱚᱛᱮᱛᱮ ᱚᱸᱰᱮ ᱦᱚᱸ ᱟᱹᱰᱤ ᱜᱟᱱ ᱯᱨᱳᱜᱨᱟᱢ ᱠᱚᱜᱮ ᱱᱟᱜ ᱠᱚ ᱦᱩᱭ ᱦᱚᱪᱚᱭᱟ ᱱᱚᱣᱟ ᱥᱤᱸᱫᱽᱨᱤ ᱜᱷᱩᱴᱩ ᱟᱹᱛᱩ ᱨᱮᱦᱚᱸ᱾ ᱛᱚ ᱛᱮᱦᱮᱧ ᱫᱚ ᱱᱟᱜ ᱡᱟᱦᱟᱸ ᱪᱮ ᱦᱮᱡ ᱥᱮᱴᱮᱨ ᱟᱠᱟᱱᱟ ᱵᱚᱱ ᱱᱚᱣᱟ ᱥᱤᱸᱫᱽᱨᱤ ᱜᱷᱩᱴᱩ ᱟᱹᱛᱩ ᱛᱮ, ᱛᱮᱦᱮᱧ ᱫᱚ ᱱᱚᱰᱮ ᱱᱟᱜ ᱢᱮᱱᱟᱜ ᱟᱠᱟᱫᱼᱟ ᱦᱟᱹᱠᱩ ᱜᱚᱡ, ᱡᱟᱦᱟᱸ ᱪᱮ ᱰᱟᱠᱨᱟ ᱟᱦᱟᱨ ᱰᱟᱠ ᱟᱠᱟᱫ ᱟᱠᱚ ᱱᱟᱜ ᱛᱮᱦᱮᱧ ᱞᱮᱠᱟᱱ ᱫᱤᱱ ᱨᱮ ᱦᱟᱹᱠᱩ ᱠᱚ ᱱᱟᱜ ᱠᱚ ᱜᱚᱡ ᱦᱚᱪᱚᱭᱮᱫ ᱠᱚᱣᱟ ᱱᱚᱰᱮ ᱨᱮᱱ ᱠᱚᱢᱤᱴᱤ ᱠᱚᱲᱟ ᱠᱚ᱾ ᱛᱚ ᱱᱚᱜᱼᱚ ᱱᱚᱝᱠᱟ ᱱᱟᱜ ᱟᱹᱰᱤ ᱞᱮᱴ ᱫᱷᱟᱨᱟ ᱜᱮ ᱱᱟᱜ ᱵᱚ ᱦᱮᱡ ᱥᱮᱴᱮᱨ ᱟᱠᱟᱱᱟ᱾ ᱛᱚ ᱧᱮᱞ ᱦᱚᱪᱚᱭᱮᱫ ᱵᱚᱱᱟᱹᱧ ᱛᱤᱱᱟᱹᱜ ᱜᱟᱱ ᱦᱚᱲ ᱠᱚ ᱱᱟᱜ ᱠᱚ ᱦᱮᱡ ᱥᱮᱴᱮᱨ ᱟᱠᱟᱱᱟ, ᱮᱱᱴᱨᱤ ᱠᱚ ᱪᱮᱫ ᱞᱮᱠᱟ, ᱚᱱᱟ ᱥᱟᱶᱛᱮ ᱚᱠᱟ ᱚᱠᱟ ᱡᱟᱞᱟᱢ ᱠᱚ ᱱᱟᱜ ᱠᱚ ᱮᱞᱟᱣᱮᱫᱼᱟ ᱟᱨ ᱛᱤᱱᱟᱹᱜ ᱜᱟᱱ ᱱᱟᱜ ᱠᱚ ᱜᱚᱡᱮᱫ ᱠᱚᱣᱟ ᱦᱟᱹᱠᱩ ᱠᱚ, ᱚᱱᱟ ᱠᱚ ᱱᱟᱜ ᱤᱧ ᱧᱮᱞ ᱦᱚᱪᱚᱭᱮᱫ ᱵᱚᱱᱟ ᱱᱚᱣᱟ ᱛᱮᱦᱮᱧᱟᱜ ᱵᱷᱤᱰᱤᱭᱳ ᱨᱮᱫᱚ᱾ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱟᱨ ᱡᱟᱹᱥᱛᱤ ᱵᱟᱝ ᱜᱷᱟᱹᱲᱤ ᱠᱟᱛᱮ ᱱᱤᱛᱚᱜ ᱫᱚ ᱫᱮᱞᱟ ᱚᱱᱛᱮ ᱜᱮ ᱱᱟᱜ ᱤᱧ ᱤᱫᱤᱭᱮᱫ ᱵᱚᱱᱟ, ᱡᱟᱦᱟᱸ ᱡᱟᱭᱜᱟ ᱨᱮ ᱦᱟᱹᱠᱩ ᱠᱚ ᱱᱟᱜ ᱠᱚ ᱜᱚᱡᱮᱫ ᱠᱚᱣᱟ᱾ ᱯᱩᱨᱟᱹ ᱜᱟᱹᱰᱤ ᱢᱚᱴᱚᱨ ᱠᱚᱛᱮ ᱱᱟᱜ ᱠᱚ ᱦᱮᱡ ᱟᱠᱟᱱᱟ ᱛᱟᱵᱚᱱ ᱫᱤᱥᱚᱢ ᱦᱚᱲ ᱠᱚᱫᱚ ᱦᱟᱹᱠᱩ ᱜᱚᱡ ᱵᱟᱠᱷᱨᱟ ᱫᱚ᱾ ᱱᱚᱣᱟ ᱠᱚᱨᱮ ᱜᱚᱴᱟ ᱠᱚ ᱯᱮᱨᱮᱡ ᱟᱠᱟᱱᱟ ᱦᱚᱲ ᱠᱚ, ᱟᱹᱰᱤ ᱥᱚᱠᱛᱚ᱾ ᱧᱮᱞ ᱧᱚᱜ ᱠᱚᱯᱮ, ᱱᱚᱣᱟ ᱠᱚᱨᱮ ᱯᱩᱨᱟᱹ ᱠᱚ ᱯᱮᱨᱮᱡ ᱟᱠᱟᱱᱟ ᱦᱚᱲ ᱠᱚᱫᱚ, ᱟᱹᱰᱤ ᱥᱚᱠᱛᱚ ᱦᱚᱲ ᱢᱮᱱᱟᱜ ᱠᱚᱣᱟ᱾ ᱟᱨ ᱱᱚᱛᱮ ᱨᱮ ᱛᱟᱵᱚᱱ ᱠᱚᱢᱤᱴᱤ ᱠᱚ ᱱᱟᱜ ᱢᱮᱱᱟᱜ ᱟᱠᱟᱫ ᱠᱚᱣᱟ᱾ ᱱᱩᱠᱩ ᱫᱚ ᱡᱚᱛᱚ ᱠᱚᱢᱤᱴᱤ ᱯᱩᱨᱟᱹ ᱩᱢᱩᱞ ᱨᱮᱜᱮ ᱡᱚᱛᱚ ᱢᱮᱱᱟᱜ ᱟᱠᱟᱫ ᱠᱚᱣᱟ᱾ ᱱᱚᱰᱮ ᱜᱮ ᱱᱟᱜ ᱠᱚ ᱮᱱᱴᱨᱤ ᱠᱮᱜᱼᱟ᱾ ᱟᱨ ᱱᱚᱜᱼᱚᱭ ᱱᱚᱝᱠᱟ ᱱᱤᱛᱚᱜ ᱫᱚ ᱱᱟᱜ ᱯᱩᱨᱟᱹ ᱠᱚ ᱵᱚᱞᱚᱱ ᱠᱟᱱᱟ, ᱧᱮᱞ ᱫᱟᱲᱮᱭᱟᱠᱚ ᱠᱟᱱ ᱜᱮᱭᱟ ᱯᱮ᱾ ᱯᱩᱨᱟᱹ ᱟᱦᱟᱨ ᱯᱮᱨᱮᱡ ᱮᱱᱟ ᱠᱚ, ᱟᱯᱮ ᱯᱮ ᱧᱮᱞ ᱫᱟᱲᱮᱭᱟᱠᱚ ᱠᱟᱱ ᱜᱮᱭᱟ᱾ ᱚᱠᱚᱭ ᱠᱚ ᱱᱟᱦᱟᱜ ᱠᱚ ᱯᱟᱲᱟᱣᱮᱫ ᱠᱚᱣᱟ ᱪᱮ ᱵᱟᱝ, ᱚᱱᱟ ᱢᱟ ᱱᱟᱦᱟᱜ ᱵᱟᱵᱚ ᱞᱟᱹᱭ ᱠᱮ ᱠᱟᱱᱟ᱾ ᱟᱨ ᱟᱠᱚᱣᱟᱜ ᱱᱤᱭᱚᱢ ᱞᱮᱠᱟᱛᱮ ᱢᱤᱫᱴᱟᱝ ᱡᱟᱦᱟᱸ ᱥᱮ ᱢᱤᱫᱴᱟᱝ ᱛᱩᱞ ᱡᱟᱞᱟᱢ ᱨᱮ ᱢᱚᱬᱮ ᱦᱚᱲ ᱠᱟᱛᱮ ᱜᱮ ᱱᱟᱦᱟᱜ ᱮᱞᱟᱣ ᱫᱚ, ᱯᱩᱱ ᱦᱚᱲ ᱱᱟᱦᱟᱜ ᱠᱚ ᱛᱩᱞᱟ ᱟᱨ ᱢᱤᱫ ᱦᱚᱲ ᱫᱚ ᱱᱟᱦᱟᱜ ᱩᱱᱠᱩ ᱦᱟᱹᱠᱩ ᱠᱚ ᱱᱟᱦᱟᱜ ᱮ ᱥᱟᱢᱴᱟᱣ ᱤᱫᱤ ᱠᱚᱣᱟ᱾ ᱚᱱᱮ ᱚᱱᱠᱟ ᱱᱟᱦᱟᱜ ᱟᱠᱚᱣᱟᱜ ᱱᱤᱭᱚᱢ ᱡᱟᱦᱟᱸ ᱞᱮᱠᱟ, ᱚᱱᱮ ᱚᱱᱠᱟ᱾ ᱟᱹᱰᱤ ᱞᱟᱹᱴᱩ ᱦᱟᱹᱠᱩ ᱱᱟᱦᱟᱜ ᱠᱚ ᱯᱟᱲᱟᱣ ᱟᱠᱟᱫᱮᱭᱟ, ᱦᱟᱸᱰᱮ ᱯᱮ ᱧᱮᱞ ᱫᱟᱲᱮᱭᱟᱭ ᱠᱟᱱᱟ᱾ ᱡᱟᱦᱩ, ᱢᱟᱨᱟᱝᱤᱡ ᱱᱟᱦᱟᱜ ᱯᱟᱲᱟᱣ ᱧᱚᱜ ᱟᱠᱟᱫᱮᱭᱟ ᱠᱚ ᱦᱟᱸᱰᱮ ᱩᱱᱠᱩ ᱜᱚᱢᱠᱮ ᱠᱚᱨᱮ ᱦᱟᱹᱠᱩ ᱠᱚ᱾ ᱦᱚᱸ, ᱱᱚᱰᱮ ᱱᱟᱦᱟᱜ ᱩᱱᱤ ᱞᱟᱹᱴᱩᱭᱤᱡ ᱠᱚ ᱯᱟᱲᱟᱣ ᱠᱮᱫᱮᱭᱟ, ᱩᱱᱤ ᱯᱮ ᱧᱮᱞ ᱫᱟᱲᱮᱭᱟᱭ ᱠᱟᱱ ᱜᱮᱭᱟ, ᱴᱷᱩᱠᱟᱹᱭ ᱠᱟᱱᱟ ᱠᱚ᱾ ᱦᱚᱸ, ᱟᱹᱰᱤ ᱢᱟᱨᱟᱝᱤᱡ ᱠᱟᱱᱟᱭ᱾ ᱦᱟᱱ ᱦᱟᱸᱰᱮ ᱢᱤᱫᱴᱮᱱ ᱟᱹᱰᱤ ᱢᱟᱨᱟᱝ ᱦᱟᱹᱠᱩ, ᱦᱟᱹᱱᱤ ᱛᱟᱨᱟ ᱯᱮ ᱧᱮᱞ ᱫᱟᱲᱮᱭᱟᱜ ᱠᱟᱱᱟ, ᱡᱚᱛᱚ ᱠᱷᱚᱱ ᱢᱟᱨᱟᱝ ᱦᱟᱹᱠᱩ ᱯᱟᱞᱮᱱᱚᱜ ᱛᱮᱦᱮᱧᱤᱡ᱾ ᱪᱮ ᱱᱟᱦᱟᱜ ᱩᱱᱤ ᱞᱟᱹᱴᱩ ᱫᱷᱟᱨᱟ ᱜᱮ ᱧᱮᱞᱚᱜ ᱠᱟᱱᱟ, ᱟᱹᱰᱤ ᱢᱟᱨᱟᱝ ᱦᱟᱹᱠᱩ ᱦᱟᱸᱰᱮ ᱠᱷᱚᱱᱟᱜ ᱠᱚ ᱯᱟᱲᱟᱣ ᱠᱮᱫᱮᱭᱟ ᱦᱟᱹᱱᱠᱩ᱾ ᱱᱤᱛᱚᱜ ᱫᱚ ᱯᱩᱨᱟᱹᱯᱩᱨᱤ ᱟᱵᱚ ᱱᱟᱦᱟᱜ ᱵᱚ ᱵᱚᱞᱚ ᱩᱛᱟᱹᱨ ᱮᱱᱟ ᱱᱚᱣᱟ ᱟᱦᱟᱨ ᱵᱷᱤᱛᱤᱨ ᱨᱮ᱾ ᱧᱮᱞ ᱫᱟᱲᱮᱭᱟᱹᱧ ᱠᱟᱱ ᱜᱮᱭᱟ ᱱᱟᱦᱟᱜ ᱯᱮ, ᱦᱮᱸ ᱥᱮ? ᱟᱨ ᱯᱩᱨᱟᱹ ᱪᱟᱹᱞᱩ ᱟᱠᱟᱱᱟ ᱚᱱᱛᱮ ᱨᱮᱫᱚ ᱱᱟᱦᱟᱜ ᱯᱩᱨᱟᱹ ᱦᱟᱹᱠᱩ ᱜᱚᱡ ᱫᱚ ᱟᱹᱰᱤ ᱥᱚᱠᱛᱚ, ᱟᱹᱰᱤ ᱜᱟᱱ ᱜᱮ ᱱᱟᱦᱟᱜ ᱠᱚ ᱟᱹᱜᱩ ᱟᱠᱟᱜᱼᱟ᱾ ᱛᱩᱞ ᱡᱟᱞᱟᱢ ᱠᱚᱯᱮ ᱧᱮᱞ ᱫᱟᱲᱮᱭᱟᱠᱚ ᱠᱟᱱ ᱜᱮᱭᱟ, ᱟᱹᱰᱤ ᱜᱟᱱ ᱜᱮ ᱢᱮᱱᱟᱜ ᱠᱚᱣᱟ᱾ ᱢᱤᱫᱴᱟᱝ ᱡᱟᱞᱟᱢ ᱨᱮᱫᱚ ᱱᱟᱦᱟᱜ ᱛᱟᱵᱚᱱ ᱢᱚᱬᱮ ᱦᱚᱲ ᱠᱟᱛᱮᱫ ᱜᱮ᱾ ᱟᱨ ᱪᱮᱫ ᱞᱤᱧ ᱢᱮᱱᱟ, ᱪᱟᱹᱞᱩ ᱟᱠᱟᱱᱟ, ᱧᱟᱢᱮᱫ ᱠᱚᱣᱟ ᱱᱟᱦᱟᱜ ᱠᱚ ᱞᱟᱹᱴᱩ ᱠᱚᱦᱚᱸ ᱦᱩᱰᱤᱧ ᱠᱚᱦᱚᱸ ᱚᱱᱠᱟ ᱱᱟᱦᱟᱜ᱾ ᱦᱚᱸ, ᱟᱹᱰᱤ ᱞᱟᱹᱴᱩᱭᱤᱡ ᱱᱟᱦᱟᱜ ᱠᱚ ᱯᱟᱲᱟᱣ ᱠᱮᱫᱮᱭᱟ ᱱᱚᱰᱮ᱾ ᱦᱟᱹᱱᱤ ᱟᱹᱰᱤ ᱞᱟᱹᱴᱩᱭᱤᱡ᱾ ᱟᱹᱰᱤ ᱢᱟᱨᱟᱝᱤᱡ ᱠᱟᱱᱟᱭ, ᱧᱮᱞ ᱫᱟᱲᱮᱭᱟᱭ ᱠᱟᱱ ᱜᱮᱭᱟ ᱯᱮ᱾ ᱱᱤᱛᱚᱜ ᱱᱟᱦᱟᱜ ᱱᱚᱛᱮ ᱨᱮ ᱱᱟᱦᱟᱜ ᱵᱚ ᱧᱟᱯᱟᱢ ᱧᱚᱜ ᱟᱠᱟᱱᱟ᱾ ᱚᱱᱠᱟ ᱢᱟ ᱟᱹᱰᱤ ᱱᱟᱯᱟᱭ ᱜᱮ ᱪᱟᱹᱞᱩ ᱟᱠᱟᱱᱟ, ᱚᱱᱠᱟ ᱫᱚ ᱦᱟᱹᱠᱩ ᱜᱚᱡ ᱠᱚᱫᱚ ᱯᱩᱨᱟᱹ ᱠᱩᱨᱩᱢᱩᱴᱩ ᱜᱮ ᱱᱟᱦᱟᱜ ᱠᱚ ᱪᱷᱩᱴᱟᱹᱣ ᱧᱚᱜ ᱟᱠᱟᱱᱟ, ᱦᱮᱸ ᱥᱮ᱾ ᱛᱚ ᱱᱚᱛᱮ ᱨᱮ ᱱᱟᱦᱟᱜ ᱱᱩᱭ ᱜᱚᱢᱠᱮ ᱱᱟᱦᱟᱜ ᱵᱚ ᱧᱟᱢ ᱧᱚᱜ ᱟᱠᱟᱫᱮᱭᱟ᱾ ᱛᱚ ᱴᱷᱤᱠ ᱜᱮᱭᱟ, ᱜᱟᱯᱟᱞᱢᱟᱨᱟᱣ ᱧᱚᱜᱚᱜ ᱟᱵᱚ᱾ ᱟᱪᱪᱷᱟ ᱜᱚᱢᱠᱮ, ᱡᱚᱦᱟᱨ ᱜᱮ᱾ ᱡᱚᱦᱟᱨ ᱜᱮ᱾ ᱟᱪᱪᱷᱟ, ᱟᱹᱵᱤᱱᱟᱜ ᱩᱯᱨᱩᱢ ᱠᱟᱹᱴᱤᱡ ᱞᱟᱹᱭ ᱧᱚᱜ ᱵᱤᱱ᱾ ᱟᱨ ᱟᱹᱞᱤᱧ ᱫᱚ ᱛᱟᱵᱚᱱ ᱦᱟᱸᱜ ᱯᱨᱚᱫᱷᱟᱱ ᱢᱩᱨᱢᱩ ᱛᱟᱵᱚᱱ ᱦᱟᱸᱜ, ᱟᱨ ᱟᱵᱚᱣᱟᱜ ᱦᱚᱸ ᱛᱟᱵᱚᱱ ᱦᱟᱸᱜ ᱤᱭᱩᱴᱩᱵᱽ ᱪᱮᱱᱮᱞ ᱛᱟᱵᱚᱱ ᱢᱮᱱᱟᱜᱼᱟ ᱦᱟᱸᱜ, ᱟᱵᱚᱣᱟᱜ ᱧᱩᱛᱩᱢ ᱛᱮᱜᱮ ᱦᱟᱸᱜ᱾ ᱟᱪᱪᱷᱟ᱾ ᱟᱨ ᱡᱟᱦᱟᱸ ᱡᱮ ᱱᱚᱣᱟ ᱦᱟᱹᱠᱩ ᱜᱚᱡ ᱛᱟᱵᱚᱱ ᱪᱟᱹᱞᱩ ᱟᱠᱟᱱᱟ, ᱟᱹᱞᱤᱧ ᱛᱟᱵᱚᱱ ᱦᱟᱸᱜ ᱚᱸᱰᱮᱱᱤᱡ ᱯᱨᱮᱥᱤᱰᱮᱱᱴ ᱠᱟᱱᱟᱞᱤᱧ᱾ ᱟᱪᱪᱷᱟ, ᱯᱨᱮᱥᱤᱰᱮᱱᱴ ᱠᱟᱱᱟ ᱵᱤᱱ? ᱦᱳᱭ᱾ ᱟᱪᱪᱷᱟ, ᱛᱚ ᱚᱱᱠᱟ ᱫᱚ ᱡᱟᱦᱟᱸ ᱥᱮ ᱱᱚᱣᱟ ᱦᱟᱹᱠᱩ ᱜᱚᱡ ᱵᱟᱠᱷᱨᱟ ᱫᱚ ᱮᱱᱴᱨᱤ ᱠᱚ ᱪᱮᱫ ᱞᱮᱠᱟ ᱛᱟᱦᱮᱸ ᱞᱮᱱᱟ? ᱵᱟᱝᱟ, ᱚᱱᱟ ᱮᱱᱴᱨᱤ ᱫᱚ ᱛᱟᱦᱮᱸ ᱠᱟᱱᱟ 500 ᱴᱟᱠᱟ᱾ 500 ᱴᱟᱠᱟ? ᱢᱟᱱᱮ 6 ᱠᱷᱚᱱᱟᱜ ᱢᱟᱱᱮ 8 ᱦᱟᱹᱨᱤᱡ ᱦᱟᱯ ᱛᱟᱦᱮᱱ ᱢᱟ᱾ ᱟᱪᱪᱷᱟ, ᱤᱭᱟᱹ ᱱᱟᱦᱟᱜ, ᱚᱱᱟ ᱛᱩᱞ ᱡᱟᱞᱟᱢ, ᱦᱳᱭ᱾ ᱛᱩᱞ ᱡᱟᱞᱟᱢ ᱜᱮ? ᱦᱳᱭ᱾ ᱟᱪᱪᱷᱟ, ᱟᱨ ᱮᱴᱟᱜ ᱡᱟᱞᱟᱢ ᱠᱚᱫᱚ ᱵᱟᱭ ᱮᱞᱟᱣᱟ? ᱵᱟᱝᱟ ᱱᱟᱦᱟᱜ, ᱚᱱᱟ ᱠᱚᱫᱚ ᱵᱟᱝ ᱱᱟᱦᱟᱜ ᱵᱚ ᱮᱞᱟᱣ ᱟᱠᱟᱫᱼᱟ᱾ ᱪᱮᱠᱟᱛᱮ ᱚᱱᱟ ᱠᱚᱫᱚ ᱱᱟᱦᱟᱜ ᱟᱨ ᱚᱱᱠᱟ ᱜᱮ ᱱᱟᱦᱟᱜ ᱛᱟᱭᱚᱢ ᱫᱟᱨᱟᱢ ᱵᱚ ᱧᱮᱞᱟ, ᱦᱮᱸ ᱪᱮ? ᱟᱪᱪᱷᱟ, ᱛᱚ ᱟᱨ ᱪᱮᱫ ᱞᱮᱠᱟ ᱱᱚᱰᱮ ᱱᱟᱦᱟᱜ ᱠᱚ ᱜᱚᱡᱮᱫ ᱠᱚᱣᱟ ᱦᱟᱹᱠᱩ ᱠᱚ, ᱛᱚ ᱯᱟᱲᱟᱣᱮᱫ ᱠᱚᱣᱟ ᱪᱮ ᱠᱚ ᱵᱟᱝ, ᱟᱹᱵᱤᱱᱟᱜ ᱢᱮᱫ ᱛᱮ ᱪᱮᱫ ᱞᱮᱠᱟ ᱵᱤᱱ ᱧᱮᱞᱮᱫ ᱠᱚᱣᱟ? ᱵᱟᱝᱟ, ᱚᱱᱠᱟ ᱢᱟ ᱱᱟᱦᱟᱜ ᱡᱟᱦᱟᱸ ᱛᱤᱱᱟᱹᱜ ᱦᱚᱲ ᱠᱚ ᱵᱚᱞᱚ ᱟᱠᱟᱱᱟ, ᱦᱳᱭ᱾ ᱟᱹᱰᱤ ᱡᱳᱨ ᱱᱟᱦᱟᱜ ᱠᱚ ᱯᱟᱲᱟᱣᱮᱫ ᱠᱚᱣᱟ᱾ ᱟᱨ ᱱᱤᱛᱚᱜ ᱦᱚᱸ ᱱᱟᱦᱟᱜ ᱚᱱᱠᱟ ᱜᱮ ᱯᱟᱲᱟᱣ ᱨᱮᱜᱮ ᱛᱟᱵᱚᱱ ᱱᱟᱦᱟᱜ ᱢᱮᱱᱟᱜ ᱠᱚᱣᱟ, ᱦᱮᱸ ᱪᱮ? ᱟᱪᱪᱷᱟ᱾ ᱟᱨ ᱟᱵᱚ ᱫᱚ ᱚᱱᱟ ᱜᱮᱵᱚ ᱢᱮᱱᱟ, ᱡᱮᱢᱚᱱ ᱟᱵᱚ ᱵᱚᱱ ᱦᱚᱦᱚ ᱟᱠᱟᱫ ᱠᱚᱣᱟ, ᱧᱟᱢ ᱠᱚᱢᱟ ᱠᱚ, ᱦᱮᱸ ᱪᱮ? ᱟᱪᱪᱷᱟ᱾ ᱫᱤᱥᱚᱢ ᱦᱚᱲ ᱠᱚ ᱨᱟᱹᱥᱠᱟᱹ ᱧᱚᱜᱚᱜ ᱢᱟ᱾ ᱟᱪᱪᱷᱟ, ᱟᱪᱪᱷᱟ, ᱛᱚ ᱱᱚᱣᱟ ᱱᱤᱛᱚᱜ ᱢᱟ ᱦᱟᱸᱜ ᱱᱩᱠᱩ ᱱᱟᱦᱟᱜ ᱠᱚ ᱜᱚᱡᱮᱫ ᱠᱚᱣᱟ ᱦᱟᱹᱠᱩ ᱠᱚ, ᱛᱚ ᱛᱤᱱᱟᱹᱜ ᱵᱟᱡᱮ ᱫᱷᱟᱹᱵᱤᱡ ᱴᱟᱭᱢᱤᱝ ᱠᱟᱱᱟ ᱠᱚ ᱪᱮ ᱚᱱᱠᱟ ᱫᱚ ᱵᱟᱝ ᱜᱮ? ᱵᱟᱝᱟ, ᱚᱱᱠᱟ ᱫᱚ ᱱᱟᱦᱟᱜ ᱥᱚᱢᱚᱭ ᱫᱚ ᱵᱟᱭ ᱮᱢᱟ ᱠᱟᱱᱟ, ᱟᱠᱚ ᱛᱮᱠᱚ ᱵᱷᱟᱜᱟᱜᱼᱟ ᱱᱟᱦᱟᱜ᱾ ᱟᱪᱪᱷᱟ, ᱟᱠᱚ ᱛᱮᱠᱚ ᱵᱷᱟᱜᱟᱣᱮᱱ ᱠᱷᱟᱱ ᱫᱚ ᱱᱟᱦᱟᱜ ᱦᱩᱭᱱᱟ? ᱦᱚᱸ, ᱜᱚᱡ ᱵᱷᱟᱜᱟᱣ ᱦᱩᱭᱱᱟ᱾ ᱟᱪᱪᱷᱟ, ᱚᱱᱠᱟ ᱴᱳᱴᱟᱞ ᱛᱤᱱᱟᱹᱜ ᱴᱤ ᱜᱟᱱ ᱚᱱᱠᱟ ᱫᱚ ᱱᱟᱦᱟᱜ ᱱᱚᱰᱮ ᱱᱟᱦᱟᱜ ᱠᱚ ᱮᱱᱴᱨᱤ ᱜᱚᱫ ᱟᱠᱟᱜᱼᱟ? ᱚᱱᱠᱟ ᱢᱟᱱᱮ ᱵᱩᱡᱷᱟᱹᱜ ᱠᱟᱱᱟ, ᱢᱟᱱᱮ 100 ᱴᱤ ᱜᱟᱱ ᱫᱚ ᱥᱮᱴᱮᱨ ᱟᱠᱟᱱᱟ ᱡᱟᱞᱟᱢ᱾ 100 ᱴᱤ ᱜᱟᱱ, ᱦᱮᱸ? 100 ᱴᱤ ᱜᱟᱱ ᱡᱟᱞᱟᱢ ᱥᱮᱴᱮᱨ ᱩᱛᱟᱹᱨ ᱟᱠᱟᱱ ᱜᱮᱭᱟ᱾ ᱟᱪᱪᱷᱟ, ᱛᱚ ᱟᱪᱪᱷᱟ ᱜᱚᱢᱠᱮ, ᱜᱚᱡ ᱢᱟ ᱪᱟᱹᱞᱩ ᱟᱠᱟᱱ ᱜᱮᱭᱟ, ᱛᱚ ᱟᱹᱛᱩ ᱨᱮᱱ ᱫᱚ ᱱᱟᱦᱟᱜ ᱯᱮ ᱜᱚᱡᱮᱫ ᱠᱚᱣᱟ ᱪᱮ ᱵᱟᱝ ᱜᱮ? ᱵᱟᱝᱟ ᱱᱟᱦᱟᱜ᱾ ᱟᱹᱛᱩ ᱨᱮᱱ ᱫᱚ ᱴᱳᱴᱟᱞ ᱜᱮ ᱵᱟᱝ ᱜᱮ? ᱴᱳᱴᱟᱞ ᱜᱮ ᱱᱟᱦᱟᱜ ᱵᱟᱝᱟ᱾ ᱟᱪᱪᱷᱟ, ᱡᱟᱦᱟᱸᱭ ᱡᱩᱫᱤ ᱜᱚᱡ ᱥᱟᱱᱟᱭ ᱨᱮᱦᱚᱸ ᱵᱟᱝ ᱜᱮ? ᱵᱟᱝᱟ ᱱᱟᱦᱟᱜ᱾ ᱟᱪᱪᱷᱟ᱾ ᱦᱳᱭ, ᱟᱵᱚ ᱢᱟ ᱱᱟᱦᱟᱜ ᱢᱮᱱᱟᱜ ᱜᱮᱭᱟ, ᱚᱱᱠᱟ ᱢᱟ ᱱᱟᱦᱟᱜ ᱛᱟᱭᱚᱢ ᱫᱟᱨᱟᱢ ᱢᱟ ᱱᱟᱦᱟᱜ, ᱦᱮᱸ ᱪᱮ? ᱦᱳᱭ, ᱛᱟᱭᱚᱢ ᱫᱟᱨᱟᱢ ᱢᱟ᱾ ᱟᱪᱪᱷᱟ, ᱟᱨ ᱱᱚᱰᱮ ᱢᱟ ᱱᱟᱦᱟᱜ ᱠᱚ ᱧᱮᱞᱚᱜ ᱠᱟᱱᱟ ᱡᱮ ᱮᱠᱷᱮᱱ ᱡᱟᱦᱟᱸ ᱪᱮ ᱠᱚᱲᱟ ᱦᱚᱯᱚᱱ ᱜᱮ ᱱᱟᱦᱟᱜ ᱢᱮᱱᱟᱜ ᱟᱠᱟᱫ ᱵᱚᱱᱟ, ᱠᱩᱲᱤ ᱠᱚᱢᱟ ᱱᱟᱦᱟᱜ ᱵᱟᱠᱚ ᱧᱮᱞᱚᱜ ᱠᱟᱱᱟ᱾ ᱛᱚ ᱠᱤᱪᱷᱩ ᱜᱟᱱ ᱡᱟᱭᱜᱟ ᱠᱚᱨᱮ ᱫᱚ ᱠᱩᱲᱤ ᱦᱚᱸ ᱯᱟᱞᱮᱱᱚᱜ ᱚᱱᱠᱟ ᱦᱟᱹᱠᱩ ᱠᱚ ᱱᱟᱦᱟᱜ ᱠᱚ ᱜᱚᱡ ᱫᱷᱟᱨᱟᱭᱮᱫ ᱠᱚᱣᱟ, ᱛᱚ ᱠᱩᱲᱤ ᱫᱚ ᱮᱞᱟᱣ ᱠᱚᱫᱚ ᱵᱟᱹᱪᱩᱜ ᱟᱠᱟᱫ ᱪᱮ ᱚᱠᱟ ᱞᱮᱠᱟ? ᱵᱟᱝᱟ ᱱᱟᱦᱟᱜ, ᱩᱱᱠᱩ ᱟᱭᱳ ᱦᱚᱲ ᱛᱟᱠᱚ ᱫᱚ ᱱᱟᱦᱟᱜ ᱵᱟᱵᱚ ᱫᱚᱦᱚ ᱟᱠᱟᱫ ᱠᱚᱣᱟ᱾ ᱟᱪᱪᱷᱟ᱾ ᱚᱱᱟ ᱨᱮᱭᱟᱜ ᱠᱟᱨᱚᱱ ᱫᱚ ᱦᱩᱭᱩᱜ ᱠᱟᱱᱟ, ᱪᱮᱠᱟᱛᱮ ᱧᱮᱞ ᱠᱟᱜ ᱢᱮ, ᱟᱵᱚ ᱢᱟ ᱠᱤᱪᱷᱩ ᱜᱟᱱ ᱰᱨᱮᱥ ᱢᱟ ᱱᱟᱦᱟᱜ ᱤᱭᱟᱹ ᱯᱟᱲᱟᱣ ᱟᱵᱚᱱ ᱠᱟᱱᱟ᱾ ᱞᱚᱦᱚᱫ, ᱞᱚᱦᱚᱫ ᱯᱟᱲᱟᱣ ᱞᱚᱦᱚᱫ ᱦᱩᱭᱩᱜ ᱜᱮᱭᱟ, ᱦᱮᱸ ᱥᱮ? ᱦᱳᱭ, ᱛᱚ ᱢᱟᱱᱮ ᱱᱚᱣᱟ ᱠᱟᱹᱴᱤᱡ ᱱᱟᱥᱮᱱᱟᱜ ᱵᱟᱝ ᱱᱟᱦᱟᱜ ᱪᱮᱦᱨᱟᱜ ᱠᱟᱱ ᱦᱤᱥᱟᱹᱵ ᱛᱮ ᱱᱟᱦᱟᱜ ᱟᱞᱮ ᱞᱮ ᱢᱟᱱᱟ ᱠᱮᱜᱼᱟ᱾ ᱟᱪᱪᱷᱟ, ᱟᱹᱰᱤ ᱱᱟᱯᱟᱭ ᱜᱮ ᱱᱟᱦᱟᱜ ᱠᱤᱱ ᱞᱟᱹᱭ ᱠᱮᱜᱼᱟ᱾ ᱟᱵᱚ ᱱᱚᱜᱼᱚ ᱱᱟ ᱠᱷᱟᱹᱛᱤᱨ ᱜᱮ ᱠᱚᱲᱟ ᱥᱩᱢᱩᱝ ᱜᱮ ᱱᱟᱦᱟᱜ ᱱᱚᱰᱮ ᱫᱚ ᱱᱟᱦᱟᱜ ᱠᱚ ᱜᱚᱡ ᱠᱚᱣᱟ, ᱟᱨ ᱵᱟᱝ ᱱᱟᱦᱟᱜ ᱠᱚ ᱮᱞᱟᱣ ᱟᱠᱟᱜᱼᱟ ᱱᱚᱰᱮ ᱛᱮᱦᱮᱧ ᱱᱚᱣᱟ ᱥᱤᱸᱫᱽᱨᱤ ᱜᱷᱩᱴᱩ ᱱᱚᱣᱟ ᱟᱦᱟᱨ ᱱᱚᱰᱮ ᱦᱟᱹᱠᱩ ᱜᱚᱡ ᱞᱟᱹᱜᱤᱫ ᱛᱮ᱾ ᱟᱨ ᱦᱟᱹᱠᱩ ᱫᱚ ᱚᱱᱠᱟ ᱫᱚ ᱛᱤᱱᱟᱹᱜ ᱜᱟᱱ ᱱᱟᱦᱟᱜ ᱚᱱᱠᱟ ᱫᱚ ᱱᱟᱦᱟᱜ ᱠᱚ ᱟᱲᱟᱜ ᱞᱮᱱᱟ ᱱᱚᱣᱟ ᱟᱦᱟᱨ ᱨᱮ? ᱚᱱᱠᱟ ᱢᱟ ᱞᱟᱜᱽ ᱵᱷᱟᱜᱽ ᱟᱞᱮ ᱞᱮ ᱟᱲᱟᱜ ᱟᱠᱟᱫ ᱠᱚᱣᱟ 40 ᱠᱤᱞᱳ᱾ ᱟᱪᱪᱷᱟ, 40 ᱠᱤᱞᱳ? ᱦᱳᱭ, ᱚᱸᱰᱮ ᱠᱷᱚᱱ ᱛᱤᱱᱟᱹᱜ ᱱᱟᱦᱟᱜ ᱠᱚ ᱪᱟᱞᱟᱣᱮᱱᱟ, ᱛᱤᱱᱟᱹᱜ ᱢᱮᱱᱟᱜ ᱠᱚᱣᱟ᱾ ᱦᱳᱭ, ᱦᱳᱭ᱾ ᱱᱚᱣᱟ ᱫᱚ ᱱᱟᱦᱟᱜ ᱢᱟᱱᱮ ᱡᱟᱦᱟᱸ ᱛᱤᱱᱟᱹᱜ ᱠᱚ ᱯᱟᱲᱟᱣ ᱠᱚᱜᱼᱟ ᱱᱟᱦᱟᱜ, ᱚᱸᱰᱮ ᱵᱚᱱ ᱴᱷᱤᱠᱟᱹ ᱫᱟᱲᱮᱭᱟᱜᱼᱟ, ᱦᱮᱸ ᱪᱮ? ᱟᱪᱪᱷᱟ᱾ ᱟᱲᱟᱜ ᱟᱠᱟᱫ ᱠᱚᱣᱟ ᱪᱮ ᱠᱚ ᱵᱟᱝᱟ ᱢᱮᱱᱛᱮ᱾ ᱦᱳᱭ, ᱦᱳᱭ᱾ ᱫᱟᱜ ᱡᱟᱹᱯᱩᱫ ᱨᱮ ᱟᱬᱜᱚᱱᱟᱠᱚ, ᱨᱟᱠᱟᱵ ᱟᱠᱚ᱾ ᱦᱳᱭ, ᱚᱱᱠᱟ ᱢᱟ ᱛᱟᱦᱮᱱ ᱜᱮᱭᱟ, ᱨᱟᱠᱟᱵ ᱟᱠᱚ, ᱟᱬᱜᱚᱱᱟᱠᱚ᱾ ᱟᱨ ᱱᱩᱠᱩ ᱢᱟ ᱠᱷᱟᱹᱞᱤ ᱚᱱᱟ ᱤᱭᱟᱹ ᱞᱮᱠᱟ, ᱚᱠᱟ ᱞᱮᱠᱟ ᱵᱚᱱ ᱢᱮᱱᱟ, ᱟᱪᱪᱷᱟ᱾ ᱢᱟᱱᱮ, ᱦᱳᱭ, ᱦᱳᱭ᱾ ᱫᱟᱜᱟᱭ ᱩᱱ ᱡᱚᱦᱚᱜ ᱠᱚ ᱨᱟᱠᱟᱵ᱾ ᱦᱳᱭ, ᱦᱳᱭ, ᱟᱬᱜᱚ ᱨᱟᱠᱟᱵ ᱢᱟ ᱱᱟᱜ ᱛᱟᱦᱮᱱ ᱜᱮᱭᱟ᱾ ᱦᱳᱭ, ᱛᱟᱦᱮᱱ ᱜᱮᱭᱟ᱾ ᱟᱪᱪᱷᱟ, ᱛᱚ ᱚᱱᱠᱟ ᱱᱩᱠᱩ ᱟᱲᱟᱜ ᱠᱟᱛᱮ ᱛᱤᱱᱟᱹᱜ ᱵᱚᱨᱥᱚ ᱜᱟᱱ ᱦᱩᱭᱱᱟ? ᱢᱟ ᱱᱩᱠᱩ ᱫᱚ ᱢᱟᱱᱮ 1 ᱥᱟᱞ ᱦᱩᱭ ᱟᱠᱟᱱᱟ᱾ ᱟᱪᱪᱷᱟ, 1 ᱥᱟᱞ ᱦᱩᱭ ᱟᱠᱟᱱᱟ᱾ ᱦᱳᱭ, ᱟᱪᱪᱷᱟ, ᱚᱱᱟ ᱯᱚᱨᱮ ᱱᱟᱜ ᱢᱟᱱᱮ ᱱᱩᱠᱩ ᱱᱟᱜ ᱱᱤᱛᱚᱜ ᱱᱟᱜ ᱵᱚ, ᱦᱳᱭ, ᱰᱟᱠᱨᱟ ᱦᱩᱭ ᱟᱠᱟᱱᱟ, ᱦᱮᱸ ᱥᱮ? ᱛᱟᱨᱯᱚᱨᱮ ᱢᱟᱲᱟᱝ ᱦᱚᱸ ᱢᱟᱱᱮ ᱫᱟᱜ ᱫᱚ ᱢᱟᱱᱮ ᱛᱟᱦᱮᱸ ᱠᱟᱱ ᱜᱮᱭᱟ᱾ ᱟᱪᱪᱷᱟ, ᱰᱷᱮᱨ ᱜᱮ᱾ ᱟᱵᱚᱣᱟᱜ ᱩᱭᱦᱟᱹᱨ ᱛᱮ ᱠᱤᱪᱷᱩ ᱜᱟᱱ ᱫᱚ ᱢᱟᱱᱮ ᱤᱭᱟᱹ ᱠᱚᱦᱚᱸ ᱢᱮᱱᱟᱜ ᱠᱚᱣᱟ, ᱢᱟᱨᱮ ᱠᱚᱦᱚᱸ ᱢᱮᱱᱟᱜ ᱠᱚᱣᱟ᱾ ᱟᱪᱪᱷᱟ, ᱚᱱᱠᱟ ᱪᱤᱞᱤ ᱪᱤᱞᱤ ᱦᱟᱹᱠᱩ ᱠᱚ ᱱᱟᱜ ᱚᱱᱠᱟ ᱫᱚ ᱱᱟᱜ ᱱᱚᱰᱮ ᱱᱟᱜ ᱵᱚ ᱟᱲᱟᱜ ᱟᱠᱟᱫ ᱠᱚᱣᱟ? ᱱᱩᱠᱩ ᱤᱭᱟᱹ ᱠᱚᱜᱮ ᱱᱟᱜ, ᱠᱟᱛᱞᱟ, ᱨᱩᱦᱤ, ᱩᱱᱠᱩ ᱠᱚ ᱱᱟᱜ ᱵᱚ ᱟᱲᱟᱜ ᱟᱠᱟᱫ ᱠᱚᱣᱟ᱾ ᱟᱪᱪᱷᱟ᱾ ᱦᱳᱭ᱾ ᱛᱚ ᱱᱚᱰᱮ ᱱᱟᱜ ᱱᱩᱠᱩ ᱱᱟᱜ ᱛᱩᱞ ᱡᱟᱞᱟᱢ ᱛᱮ ᱱᱟᱜ ᱱᱚᱰᱮ ᱱᱟᱜ ᱠᱚ ᱜᱚᱡᱮᱫ ᱠᱚᱣᱟ᱾ ᱛᱚ ᱟᱠᱚ ᱫᱚ ᱞᱟᱹᱴᱩ ᱦᱟᱹᱠᱩ ᱥᱩᱢᱩᱝ ᱠᱚ ᱤᱫᱤ ᱠᱚᱣᱟ ᱪᱮ ᱦᱩᱰᱤᱧ ᱠᱚᱦᱚᱸ? ᱵᱟᱝᱟ, ᱵᱟᱱᱟᱨ ᱜᱮ᱾ ᱡᱟᱦᱟᱸᱭ ᱯᱟᱲᱟᱣᱟᱭᱟ ᱩᱱᱤ ᱜᱮ ᱤᱫᱤᱭᱟ᱾ ᱟᱪᱪᱷᱟ, ᱡᱟᱦᱟᱸᱭ ᱯᱟᱲᱟᱣᱟᱭᱟ ᱩᱱᱤ ᱜᱮ᱾ ᱪᱤᱠᱟᱹᱛᱮ ᱱᱚᱣᱟ ᱡᱟᱞᱟᱢ ᱦᱚᱸ ᱛᱟᱠᱚ ᱩᱱᱟᱹᱜ ᱢᱟᱨᱟᱝ ᱟᱜ ᱢᱟ ᱛᱟᱠᱚ ᱵᱟᱝ ᱠᱟᱱᱟ, ᱯᱩᱴᱷᱤ ᱠᱚᱦᱚᱸ ᱟᱹᱰᱤ ᱡᱳᱨ ᱠᱚ ᱯᱟᱲᱟᱜ ᱠᱟᱱᱟ᱾ ᱟᱪᱪᱷᱟ, ᱟᱹᱰᱤ ᱥᱚᱠᱛᱚ, ᱦᱮᱸ? ᱧᱮᱞᱚᱜ ᱠᱟᱱᱟ ᱠᱚ ᱡᱟᱦᱟᱱᱟᱜ᱾ ᱦᱳᱭ, ᱦᱳᱭ᱾ ᱱᱚᱜᱼᱚ ᱱᱚᱝᱠᱟ ᱱᱟᱜ ᱠᱤᱱ ᱞᱟᱹᱭ ᱠᱮᱜᱼᱟ ᱛᱟᱵᱚᱱ ᱱᱟᱹᱠᱤᱱ ᱡᱟᱦᱟᱸ ᱥᱮ ᱯᱨᱮᱥᱤᱰᱮᱱᱴ ᱜᱚᱢᱠᱮ ᱛᱟᱹᱠᱤᱱᱟᱜ, ᱦᱳᱭ, ᱦᱳᱭ, ᱚᱱᱠᱟ᱾ ᱟᱪᱪᱷᱟ, ᱴᱷᱤᱠ ᱜᱮᱭᱟ ᱜᱚᱢᱠᱮ, ᱢᱟ ᱡᱚᱦᱟᱨ ᱜᱮ᱾ ᱛᱚᱵᱮ ᱠᱷᱟᱱ ᱡᱚᱦᱟᱨ᱾ ᱦᱳᱭ, ᱦᱳᱭ᱾ ᱱᱚᱰᱮ ᱱᱟᱦᱟᱜ ᱱᱚᱜᱼᱚᱭ ᱛᱟᱨᱟ ᱜᱚᱢᱠᱮ ᱛᱤᱠᱤᱱ ᱱᱚᱰᱮ ᱱᱟᱦᱟᱜ ᱠᱤᱱ ᱵᱟᱡᱟᱣ ᱜᱚᱫ ᱟᱠᱟᱫᱮᱭᱟ᱾ ᱱᱚᱰᱮ ᱱᱟᱦᱟᱜ ᱢᱮᱱᱟᱜ ᱟᱠᱟᱫᱮᱭᱟ᱾ ᱱᱚᱰᱮ ᱧᱮᱞ ᱧᱚᱜᱮ ᱢᱟ, ᱩᱱᱤ ᱟᱹᱰᱤ ᱢᱟᱨᱟᱝᱤᱡ, ᱟᱹᱰᱤ ᱢᱟᱨᱟᱝ ᱦᱟᱹᱠᱩ ᱱᱟᱦᱟᱜ ᱱᱚᱰᱮ ᱱᱟᱹᱠᱤᱱ ᱜᱚᱢᱠᱮ ᱛᱤᱠᱤᱱ ᱱᱟᱦᱟᱜ ᱠᱤᱱ ᱯᱟᱲᱟᱣ ᱜᱚᱫ ᱠᱮᱫᱮᱭᱟ᱾ ᱪᱮᱥᱴᱟ ᱪᱮᱥᱴᱟ ᱛᱮ ᱚᱱᱮ ᱚᱱᱠᱟ ᱠᱤᱱ ᱱᱚᱰᱮ ᱜᱮ ᱢᱮᱱᱟᱜ ᱟᱠᱟᱫ ᱠᱤᱱᱟ ᱮᱱᱟᱝ ᱠᱷᱚᱱ᱾ ᱦᱮᱸ᱾ ᱟᱹᱰᱤ ᱜᱷᱟᱹᱲᱤᱡ ᱯᱚᱨᱮ ᱱᱟᱦᱟᱜ ᱠᱤᱱ ᱯᱟᱲᱟᱣ ᱠᱮᱫᱮᱭᱟ᱾ ᱯᱟᱣᱟᱨ ᱜᱮᱭᱟ, ᱚᱱᱮ ᱦᱟᱹᱠᱩ ᱠᱚ ᱦᱤᱡᱩᱜ ᱠᱟᱱᱟ ᱨᱟᱹᱥᱠᱟᱹ ᱛᱮ᱾ ᱢᱟᱱᱮ ᱚᱠᱟ ᱞᱮᱠᱟᱱ ᱠᱚᱞᱚᱨ ᱡᱟᱞᱟᱢ, ᱚᱱᱠᱟ ᱜᱮ ᱦᱟᱹᱠᱩ ᱦᱚᱸᱠᱚ ᱦᱤᱡᱩᱜ ᱠᱟᱱᱟ ᱚᱱᱟ ᱧᱮᱞᱛᱮ᱾ ᱯᱩᱨᱟᱹ ᱱᱚᱣᱟ ᱠᱚᱠᱤᱱ ᱥᱟᱯᱷᱟ ᱧᱚᱜᱮᱜᱼᱟ᱾ ᱱᱟᱹᱠᱤᱱ ᱜᱚᱢᱠᱮ ᱛᱟᱹᱠᱤᱱ ᱯᱩᱨᱟᱹ ᱱᱟᱜ ᱠᱤᱱ ᱥᱟᱯᱷᱟᱭᱮᱜᱼᱟ ᱱᱚᱰᱮ᱾ ᱦᱟᱹᱠᱩ ᱱᱟᱜ ᱵᱟᱠᱚ ᱯᱟᱲᱟᱜ ᱠᱟᱱ ᱤᱫᱤ ᱛᱮ ᱯᱟᱞᱮ ᱱᱚᱜ ᱜᱚᱢᱠᱮ ᱪᱮ ᱚᱠᱟ ᱞᱮᱠᱟ? ᱦᱟᱹᱠᱩ ᱢᱮᱱᱮᱫ ᱞᱤᱧ ᱵᱟᱵᱚ ᱧᱟᱢᱮᱫ ᱠᱚ ᱤᱫᱤ ᱛᱮ ᱱᱟᱜ ᱯᱩᱨᱟᱹ ᱥᱟᱯᱷᱟ ᱦᱩᱭᱩᱜ ᱠᱟᱱᱟ᱾ ᱯᱩᱨᱟᱹ ᱱᱟᱹᱠᱤᱱ ᱢᱮᱦᱱᱚᱛᱮᱜᱼᱟ ᱠᱤᱱ ᱠᱷᱩᱫ ᱠᱮ ᱤᱫᱤ ᱛᱮ ᱱᱤᱛᱚᱜ ᱱᱟᱹᱠᱤᱱ ᱱᱟᱦᱟᱜ ᱠᱤᱱ ᱯᱟᱲᱟ ᱠᱮᱫ ᱠᱤᱱᱟ᱾ ᱦᱚᱸ, ᱚᱲᱟᱜ ᱫᱚ ᱚᱠᱟᱨᱮ ᱟᱹᱵᱤᱱᱟᱜ ᱫᱚ? ᱟᱹᱞᱤᱧ ᱞᱤᱯᱤ ᱜᱷᱩᱴᱩ᱾ ᱱᱟᱹᱠᱤᱱ ᱫᱚ ᱞᱤᱯᱤ ᱜᱷᱩᱴᱩ ᱵᱟᱪᱮ? ᱢᱮᱦᱱᱚᱛ ᱠᱮᱜᱼᱟ ᱠᱤᱱ, ᱡᱟᱦᱳ ᱱᱚᱣᱟ ᱠᱟᱱᱟ ᱠᱤᱱ ᱥᱟᱦᱟ ᱵᱟᱲᱟ ᱠᱮᱫ ᱤᱫᱤ ᱛᱮ ᱵᱟᱨᱭᱟ ᱱᱟᱦᱟᱜ ᱠᱤᱱ ᱯᱟᱲᱟᱣ ᱮᱱᱟ ᱵᱟᱪᱮ? ᱟᱪᱪᱷᱟ, ᱠᱩᱞᱟᱹᱭᱵᱤᱨᱟᱹ, ᱢᱟᱱᱮ ᱡᱟᱢᱫᱟ ᱵᱞᱚᱠ᱾ ᱟᱹᱰᱤ ᱡᱤᱞᱤᱧ ᱠᱷᱚᱱ ᱠᱤᱱ ᱦᱮᱡ ᱟᱠᱟᱱᱟ, ᱡᱟᱢᱫᱟ ᱵᱞᱚᱠ ᱠᱷᱚᱱ ᱠᱚ ᱛᱩᱞ ᱠᱮᱜᱼᱟ ᱛᱟᱵᱚᱱ ᱦᱟᱹᱠᱩ ᱜᱚᱢᱠᱮ ᱛᱟᱠᱚ᱾ ᱛᱚ ᱱᱤᱛᱚᱜ ᱫᱚ ᱩᱱᱠᱩ ᱠᱷᱩᱪᱨᱟᱹ ᱦᱟᱹᱠᱩ ᱜᱮ ᱱᱟᱦᱟᱜ ᱠᱚ ᱧᱟᱢ ᱠᱮᱫ ᱠᱚᱣᱟ ᱱᱤᱛᱚᱜ ᱫᱚ᱾ ᱢᱤᱫ ᱨᱟᱦᱟ ᱠᱟᱹᱴᱤᱡ ᱵᱟᱠᱚ ᱦᱤᱡᱩᱜ ᱠᱟᱱᱟ ᱞᱟᱹᱴᱩ ᱠᱚᱦᱚᱸ᱾ ᱦᱚᱸ, ᱱᱚᱰᱮ ᱱᱟᱜ ᱠᱚ ᱯᱟᱲᱟᱣ ᱠᱮᱫᱮᱭᱟ, ᱦᱟᱹᱱᱤ ᱟᱹᱰᱤ ᱞᱟᱹᱴᱩᱭ, ᱧᱮᱞ ᱫᱟᱲᱮᱭᱟᱭ ᱠᱟᱱ ᱜᱮᱭᱟ ᱱᱟᱜ ᱯᱮ᱾ ᱟᱹᱰᱤ ᱢᱟᱨᱟᱝ ᱤᱧ, ᱩᱱᱠᱩ ᱜᱚᱢᱠᱮ, ᱩᱱᱠᱤᱱ ᱜᱚᱢᱠᱮ ᱛᱟᱹᱠᱤᱱ ᱛᱩᱞ ᱧᱚᱜ ᱵᱤᱱ᱾ ᱦᱮᱸ, ᱟᱹᱰᱤ ᱞᱟᱹᱴᱩ ᱤᱧ ᱱᱟᱜ᱾ ᱟᱹᱰᱤ ᱢᱟᱨᱟᱝ ᱤᱧ ᱱᱟᱜ ᱠᱤᱱ ᱯᱟᱲᱟᱣ ᱮᱱᱟ᱾ ᱟᱨ ᱱᱚᱰᱮ ᱦᱚᱸ ᱱᱟᱜ ᱱᱟᱠᱩ ᱟᱨᱦᱚᱸ ᱱᱟᱜ ᱠᱚ ᱯᱟᱲᱟᱣ ᱧᱚᱜ ᱠᱮᱫᱮ ᱜᱮᱭᱟ, ᱱᱟᱠᱩ ᱜᱚᱢᱠᱮ ᱛᱟᱠᱚ᱾ ᱱᱚᱰᱮ ᱱᱟᱜ ᱠᱚ ᱯᱟᱲᱟᱣ ᱠᱮᱫ ᱠᱚᱣᱟ ᱟᱹᱰᱤ ᱜᱟᱱ, ᱦᱩᱭᱩᱜᱼᱟ ᱠᱚ ᱯᱮᱭᱟ ᱯᱩᱱᱭᱟᱹ ᱜᱟᱱ᱾ ᱱᱟᱠᱩ ᱱᱟᱜ ᱠᱚ ᱯᱟᱲᱟᱣ ᱠᱮᱫ ᱠᱚᱣᱟ ᱜᱚᱢᱠᱮ ᱛᱟᱠᱚ ᱱᱟᱠᱩ᱾ ᱚᱠᱟᱨᱮᱱ ᱠᱟᱱᱟ ᱵᱚ? ᱵᱟᱢᱵᱚᱫ᱾ ᱵᱟᱢᱵᱚᱫ? ᱦᱟᱱᱟ ᱡᱟᱢᱫᱟ ᱵᱚᱞᱚ ᱜᱮ, ᱦᱮᱸ? ᱡᱟᱦᱩ, ᱱᱟᱠᱩ ᱠᱚ ᱦᱮᱡ ᱟᱠᱟᱱᱟ, ᱟᱫᱚ ᱯᱩᱨᱟᱹ ᱪᱷᱩᱴᱟᱹᱣ ᱟᱠᱟᱱ ᱜᱮᱭᱟ ᱠᱚ ᱱᱚᱰᱮ᱾ ᱟᱫᱚ ᱱᱚᱜᱼᱚ ᱱᱚᱝᱠᱟ ᱯᱩᱨᱟᱹ ᱱᱟᱜ ᱠᱚ ᱯᱟᱲᱟᱣᱮᱫ ᱠᱚᱣᱟ, ᱢᱤᱫ ᱫᱷᱟᱣ ᱨᱮ ᱰᱷᱮᱨ ᱰᱷᱮᱨ ᱠᱚ ᱯᱟᱲᱟᱣᱮᱫ ᱠᱚᱣᱟ᱾ ᱱᱚᱣᱟ ᱠᱚᱨᱮ ᱱᱩᱠᱩ ᱜᱚᱢᱠᱮ ᱠᱚ ᱢᱮᱱᱟᱜ ᱠᱚᱣᱟ, ᱫᱩᱲᱩᱵ ᱵᱟᱲᱟ ᱟᱠᱟᱱᱟ ᱠᱚ᱾ ᱦᱮᱸ, ᱟᱨ ᱪᱮᱫ ᱞᱮᱠᱟ, ᱟᱵᱚ ᱫᱚ ᱵᱟᱠᱚ ᱮᱞᱟᱭᱮᱫ ᱵᱚᱱᱟ ᱪᱮ ᱚᱠᱟ ᱞᱮᱠᱟ? ᱚ, ᱛᱟᱭᱚᱢ ᱧᱚᱜ ᱮᱱᱟ ᱵᱚ, ᱟᱪᱪᱷᱟ᱾ ᱚᱠᱟᱨᱮᱱ ᱵᱚ ᱛᱟᱦᱮᱸ ᱞᱮᱱᱟ? ᱦᱮᱸ? ᱟᱪᱪᱷᱟ, ᱴᱷᱤᱠ ᱜᱮᱭᱟ᱾ ᱜᱚᱢᱠᱮ ᱛᱟᱠᱚ ᱱᱟᱜ ᱠᱚ ᱛᱟᱭᱚᱢ ᱧᱚᱜ ᱟᱠᱟᱱᱟ ᱛᱚ, ᱟᱫᱚ ᱠᱚ ᱢᱮᱱᱟ, ᱵᱟᱞᱮ ᱞᱟᱹᱭ ᱦᱟᱛᱟᱲᱟ᱾ ᱱᱚᱣᱟ ᱠᱚᱨᱮ ᱠᱚ ᱟᱨᱟᱢ ᱧᱚᱜ ᱟᱠᱟᱱᱟ, ᱱᱚᱣᱟ ᱠᱚᱨᱮ᱾ ᱱᱚᱰᱮ ᱱᱟᱠᱩ ᱜᱚᱢᱠᱮ ᱛᱟᱠᱚ ᱯᱩᱨᱟᱹ ᱱᱚᱰᱮ ᱵᱷᱮᱜᱟᱨᱮᱫ ᱠᱚᱣᱟ ᱪᱮᱠᱚ ᱱᱟᱠᱩ ᱫᱚ᱾ ᱱᱩᱠᱩ ᱫᱚ ᱢᱟᱱᱮ ᱵᱤᱱᱟᱹ ᱛᱩᱞ ᱛᱮ ᱱᱟᱜ ᱠᱚ ᱥᱟᱵᱮᱫ ᱠᱚᱣᱟ, ᱢᱟᱱᱮ ᱡᱚᱛᱚ ᱠᱷᱚᱱ ᱵᱷᱮᱜᱟᱨ ᱱᱚᱣᱟ ᱫᱚ᱾ ᱟᱠᱚ ᱦᱟᱱᱛᱮ ᱨᱮ ᱛᱩᱞ ᱛᱩᱞ ᱟᱛᱮ ᱠᱚ ᱜᱚᱡᱮᱫ ᱠᱚᱣᱟ, ᱦᱮᱸ ᱪᱮ? ᱱᱩᱠᱩ ᱱᱚᱰᱮ ᱫᱚ ᱵᱟᱝᱟ, ᱢᱟᱱᱮ ᱫᱟᱜ ᱨᱮᱜᱮ ᱥᱟᱵ ᱥᱟᱵ ᱟᱛᱮᱫ ᱜᱚᱡ᱾ ᱟᱹᱰᱤ ᱵᱷᱮᱜᱟᱨ ᱱᱟᱜ ᱠᱚ ᱜᱚᱡᱮᱫ ᱠᱚᱣᱟ᱾ ᱟᱨ ᱯᱩᱨᱟᱹ ᱠᱚᱲᱟ ᱠᱤᱱ ᱦᱟᱹᱠᱤᱱ ᱜᱚᱢᱠᱮ ᱯᱩᱨᱟᱹ ᱱᱟᱜ ᱠᱤᱱ ᱢᱮᱦᱱᱚᱛᱮᱜᱼᱟ ᱯᱩᱨᱟᱹ᱾ ᱦᱮᱸ, ᱯᱩᱨᱟᱹ ᱱᱟᱜ ᱠᱤᱱ ᱫᱟᱹᱲᱮᱜᱼᱟ᱾ ᱜᱚᱢᱠᱮ, ᱟᱹᱰᱤ ᱜᱟᱱ ᱱᱚᱛᱮ ᱨᱮᱠᱤᱱ ᱛᱩᱞ ᱟᱠᱟᱫ ᱠᱚᱣᱟ ᱵᱟᱪᱮ ᱜᱚᱢᱠᱮ? ᱚᱠᱟᱨᱮᱱ ᱟᱹᱵᱤᱱ ᱫᱚ? ᱚᱲᱟᱜ ᱫᱚ ᱚᱠᱟᱨᱮ? ᱜᱩᱲᱛᱟᱹ ᱨᱮᱱ ᱠᱟᱱᱟ ᱠᱤᱱ ᱦᱟᱹᱠᱤᱱ ᱜᱚᱢᱠᱮ ᱛᱟᱹᱠᱤᱱ ᱫᱚ ᱱᱟᱜ᱾ ᱟᱹᱰᱤ ᱜᱟᱱ ᱠᱤᱱ ᱦᱟᱸᱰᱮ ᱠᱤᱱ ᱛᱩᱞ ᱟᱠᱟᱫ ᱠᱚᱣᱟ, ᱟᱹᱰᱤ ᱜᱟᱱ ᱠᱤᱱ ᱴᱮᱣᱮᱧ ᱟᱠᱟᱫ ᱠᱚᱣᱟ᱾ ᱫᱟᱹᱲ ᱦᱚᱸ ᱵᱟᱹᱠᱤᱱ ᱫᱟᱹᱲ ᱫᱟᱲᱮᱭᱟᱜ ᱠᱟᱱᱟ᱾ ᱱᱟᱹᱠᱤᱱ ᱜᱚᱢᱠᱮ ᱛᱟᱹᱠᱤᱱ ᱡᱟᱦᱳ ᱦᱟᱹᱠᱩ ᱵᱚᱫᱚᱞ ᱛᱮ ᱦᱚᱨᱚ ᱱᱟᱦᱟᱜ ᱠᱤᱱ ᱛᱩᱞ ᱚᱰᱚᱠᱮ ᱠᱟᱱᱟ ᱪᱮ? ᱱᱟᱹᱠᱤᱱ ᱜᱚᱢᱠᱮ ᱛᱟᱹᱠᱤᱱ ᱢᱤᱥ ᱠᱮᱜᱼᱟ ᱠᱤᱱ, ᱦᱟᱱᱮ ᱢᱟ ᱮᱴᱟᱜ ᱠᱚᱨᱮ ᱠᱤᱱ ᱫᱩᱞ ᱠᱮᱫ ᱠᱚᱣᱟ᱾ ᱟᱹᱰᱤ ᱜᱟᱱ ᱦᱟᱸᱜ ᱠᱤᱱ ᱯᱟᱲᱟᱣ ᱟᱠᱟᱫ ᱠᱚᱣᱟ ᱱᱟᱹᱠᱤᱱ ᱜᱚᱢᱠᱮ ᱛᱟᱹᱠᱤᱱ ᱦᱚᱸ᱾ ᱟᱹᱰᱤ ᱜᱟᱱ ᱮᱱᱴᱨᱤᱭᱟᱜ ᱫᱚ ᱨᱩᱣᱟᱹᱲ ᱮᱱᱟ ᱯᱟᱞᱮᱱᱚᱜ, ᱚᱱᱠᱟ ᱵᱩᱡᱷᱟᱹᱜ ᱠᱟᱱᱟ᱾ ᱱᱩᱠᱩ ᱧᱮᱞ ᱠᱚᱯᱮ ᱛᱤᱱᱟᱹᱜ ᱰᱷᱮᱨ ᱱᱚᱰᱮ ᱱᱟᱦᱟᱜ ᱦᱟᱹᱠᱩ ᱠᱤᱱ ᱜᱚᱡ ᱟᱠᱟᱫ ᱠᱚᱣᱟ, ᱟᱨ ᱵᱮᱜᱽ ᱨᱮ ᱱᱟᱦᱟᱜ ᱛᱟᱵᱚᱱ᱾ ᱚᱸᱰᱮ ᱵᱮᱜᱽ ᱨᱮ ᱢᱮᱱᱟᱜ ᱟᱠᱟᱫ ᱠᱚᱣᱟ, ᱚᱸᱰᱮ ᱢᱮᱱᱟᱜ ᱟᱠᱟᱫ ᱠᱚᱣᱟ ᱟᱹᱰᱤ ᱜᱟᱱ, ᱟᱨᱦᱚᱸ ᱱᱚᱰᱮ ᱱᱟᱦᱟᱜ᱾ ᱚᱱᱠᱟ ᱜᱮ ᱜᱚᱡ ᱠᱚ ᱪᱟᱹᱞᱩ ᱟᱠᱟᱫ ᱜᱮᱭᱟ᱾ ᱟᱨ ᱟᱪᱪᱷᱟ ᱜᱚᱢᱠᱮ, ᱟᱹᱵᱤᱱᱟᱜ ᱚᱲᱟᱜ ᱫᱚ ᱚᱠᱟᱨᱮ? ᱟᱞᱮ ᱚᱲᱟᱜ ᱫᱚ ᱜᱩᱲᱛᱟᱹ᱾ ᱜᱩᱲᱛᱟᱹ? ᱱᱩᱠᱤᱱ ᱜᱩᱲᱛᱟᱹ ᱨᱮᱱ ᱠᱟᱱᱟ ᱱᱟᱦᱟᱜ ᱠᱤᱱ, ᱡᱟᱢᱫᱟ ᱵᱞᱚᱠ ᱯᱟᱲᱟᱜ ᱠᱟᱱᱟ᱾ ᱟᱪᱪᱷᱟ᱾ ᱟᱹᱰᱤ ᱵᱷᱮᱜᱟᱨ ᱠᱚ ᱜᱚᱡᱮᱫ ᱠᱚᱣᱟ ᱱᱚᱣᱟ ᱠᱚᱨᱮ, ᱟᱨ ᱠᱚ ᱯᱟᱲᱟᱣᱮᱫ ᱠᱚᱜᱮᱭᱟ ᱱᱟᱦᱟᱜ ᱞᱟᱹᱴᱩ ᱠᱚᱦᱚᱸ᱾ ᱢᱟᱥᱮ ᱚᱫᱷᱟᱣ ᱧᱮᱞ ᱯᱮ ᱪᱮᱫ ᱞᱮᱠᱟ ᱚᱫᱷᱟᱣ, ᱢᱟᱱᱮ ᱪᱤᱨᱟᱹ ᱩᱛᱟᱹᱨᱚᱜᱼᱟ ᱱᱚᱣᱟ ᱛᱩᱞ ᱡᱟᱞᱟᱢ ᱠᱚᱦᱚᱸ, ᱚᱱᱠᱟ ᱚᱫᱷᱟᱣ᱾ ᱟᱨ ᱟᱹᱰᱤ ᱦᱚᱨᱚᱵᱚᱨᱚ ᱱᱚᱣᱟ ᱨᱮᱱᱟᱜ ᱠᱟᱹᱢᱤ ᱦᱚᱨᱟ ᱧᱮᱞ ᱧᱚᱜ ᱠᱚᱯᱮ᱾ ᱟᱹᱰᱤ ᱜᱟᱱ ᱦᱟᱹᱠᱩ ᱢᱟᱥᱮ ᱯᱮᱨᱮᱡ, ᱟᱹᱰᱤ ᱵᱷᱮᱜᱟᱨ ᱠᱚ ᱜᱚᱡᱮᱫ ᱠᱚᱣᱟ ᱱᱩᱠᱩ ᱜᱚᱢᱠᱮ ᱛᱟᱠᱚ᱾ ᱟᱹᱰᱤ ᱦᱚᱨᱚᱵᱚᱨᱚ ᱯᱮᱨᱮᱡ ᱦᱩᱭ ᱟᱠᱟᱫ ᱠᱚᱣᱟ ᱠᱚ ᱱᱩᱠᱩ ᱜᱚᱢᱠᱮ ᱛᱟᱠᱚ᱾ ᱚᱠᱟ ᱨᱮᱱ ᱠᱟᱱᱟ ᱵᱚ ᱜᱚᱢᱠᱮ? ᱡᱟᱨᱠᱟᱬᱮ᱾ ᱱᱩᱠᱩ ᱫᱚ ᱡᱟᱢᱫᱟ ᱵᱞᱚᱠ ᱨᱮᱱ ᱠᱚᱲᱟ ᱠᱟᱱᱟ ᱠᱚ ᱛᱟᱵᱚᱱ᱾ ᱯᱩᱨᱟᱹ ᱠᱩᱨᱩᱢᱩᱴᱩ, ᱯᱩᱨᱟᱹ ᱠᱚ ᱪᱷᱩᱴᱟᱹᱣ ᱟᱠᱟᱱᱟ, ᱟᱹᱰᱤ ᱵᱷᱮᱜᱟᱨ, ᱢᱟᱱᱮ ᱯᱩᱨᱟᱹ ᱮᱢᱟᱨᱡᱮᱱᱥᱤ ᱞᱮᱠᱟ᱾ ᱟᱯᱮ ᱯᱮ ᱧᱮᱞ ᱫᱟᱲᱮᱭᱟᱠᱚ ᱠᱟᱱ ᱜᱮᱭᱟ, ᱟᱹᱰᱤ ᱵᱷᱮᱜᱟᱨ ᱠᱚ ᱪᱷᱩᱴᱟᱹᱣ ᱟᱠᱟᱱᱟ᱾ ᱢᱟᱱᱮ ᱢᱮᱦᱱᱚᱛ ᱚᱠᱟ ᱞᱮᱠᱟ, ᱚᱱᱠᱟ ᱜᱮ ᱱᱟᱜ ᱢᱟᱱᱮ ᱦᱟᱹᱠᱩ ᱦᱚᱸᱠᱚ ᱧᱟᱢᱮᱫ ᱠᱚᱜᱮᱭᱟ᱾ ᱱᱤᱛᱚᱜ ᱵᱚᱱ ᱧᱮᱞᱮᱜᱼᱟ, ᱛᱤᱥ ᱱᱤᱛᱚᱜ ᱫᱚ ᱠᱷᱟᱹᱞᱤ ᱧᱚᱜ ᱮᱱᱟ᱾ ᱟᱹᱰᱤ ᱛᱟᱲᱟᱛᱟᱲᱤ ᱱᱟᱦᱟᱜ ᱱᱚᱣᱟ ᱠᱚᱨᱮ ᱠᱚ ᱪᱷᱩᱴᱟᱹᱣ ᱠᱟᱱᱟ᱾ ᱟᱹᱰᱤ ᱵᱷᱮᱜᱟᱨ ᱱᱚᱜᱼᱚ ᱱᱟ ᱠᱚᱨᱮ ᱠᱚ ᱪᱷᱩᱴᱟᱹᱣ ᱠᱟᱱᱟ ᱠᱚ ᱜᱚᱢᱠᱮ ᱛᱟᱠᱚ᱾ ᱢᱟᱱᱮ ᱥᱟᱵ ᱫᱚ ᱥᱟᱵ ᱜᱮ, ᱡᱟᱦᱟᱸ ᱞᱮᱠᱟ ᱨᱮᱜᱮ ᱥᱟᱵ, ᱚᱛᱟ ᱠᱟᱛᱮ ᱨᱮᱦᱚᱸ ᱥᱟᱵ, ᱟᱨ ᱵᱟᱝ ᱡᱟᱞᱟᱢ ᱛᱮ ᱨᱮᱦᱚᱸ᱾ ᱱᱤᱛᱚᱜ ᱫᱚ ᱱᱚᱝᱠᱟ ᱜᱮ ᱟᱹᱰᱤ ᱵᱷᱮᱜᱟᱨ ᱱᱤᱛᱚᱜ ᱫᱚ ᱥᱟᱵ ᱠᱚ ᱦᱩᱭᱩᱜ ᱠᱟᱱᱟ᱾ ᱪᱮᱞᱮ ᱵᱚᱞᱚᱭᱮᱱᱟᱭ ᱪᱮ ᱵᱟᱝ ᱜᱮ? ᱦᱮᱸ? ᱮᱴᱟᱜ ᱞᱮᱠᱟᱱᱤᱡ᱾ ᱠᱮᱫᱮᱭᱟ ᱪᱮ ᱵᱟᱝ ᱜᱚᱢᱠᱮ ᱛᱟᱠᱚ? ᱦᱚᱸ, ᱦᱟᱱᱮ ᱠᱚ ᱯᱟᱲᱟᱣ ᱠᱮᱫᱮᱭᱟ᱾ ᱦᱮᱸ, ᱥᱟᱵ ᱠᱮᱫᱮᱭᱟ ᱠᱚ᱾ ᱟᱹᱰᱤ ᱢᱟᱨᱟᱝᱤᱡ ᱯᱟᱞᱮᱱᱚᱜ, ᱟᱹᱰᱤ ᱢᱟᱨᱟᱝᱤᱡ ᱱᱚᱛᱮ ᱨᱮᱱᱟᱜ ᱠᱚ ᱵᱟᱡᱟᱣ ᱠᱮᱫᱮᱭᱟ ᱪᱮ ᱠᱚ ᱵᱟᱝ, ᱟᱹᱰᱤ ᱢᱩᱥᱠᱤᱞ᱾ ᱡᱟᱦᱩ ᱫᱟᱹᱲ ᱠᱮᱜᱼᱟᱭ ᱯᱟᱞᱮᱱᱚᱜ᱾ ᱪᱮᱠᱟᱭᱟᱢ ᱵᱷᱟᱹᱭ, ᱡᱤᱵᱚᱱ ᱵᱟᱧᱪᱟᱣ, ᱡᱮ ᱡᱟᱦᱟᱨᱟᱜ ᱡᱤᱵᱚᱱ ᱵᱟᱧᱪᱟᱣ ᱢᱟᱢ ᱫᱟᱹᱲ ᱜᱮᱫᱚ᱾ ᱦᱟᱹᱠᱩᱢ ᱦᱩᱭ ᱠᱚᱜ ᱟᱨᱮᱢ ᱦᱚᱲᱮᱢ ᱦᱩᱭ ᱠᱚᱜ, ᱢᱟᱱᱮ ᱫᱟᱹᱲ ᱜᱮᱭᱟᱢ ᱱᱤᱡᱮᱨ ᱡᱤᱵᱚᱱ ᱵᱟᱧᱪᱟᱣ ᱫᱚ ᱡᱟᱦᱟᱸ ᱥᱮᱫ ᱜᱮ᱾ ᱟᱨ ᱱᱚᱛᱮ ᱨᱮ ᱱᱩᱠᱩ ᱥᱟᱨ ᱛᱟᱠᱚ ᱱᱟᱦᱟᱜ ᱢᱮᱱᱟᱜ ᱟᱠᱟᱫ ᱠᱚᱣᱟ, ᱯᱩᱨᱟᱹ ᱠᱚ ᱪᱷᱩᱴᱟᱹᱣ ᱟᱠᱟᱱᱟ᱾ ᱟᱹᱰᱤ ᱵᱷᱮᱜᱟᱨ ᱛᱮ ᱥᱟᱨ ᱯᱮ ᱜᱚᱡᱮᱫ ᱠᱚᱣᱟ᱾ ᱦᱮᱸ? ᱦᱩᱰᱤᱧ ᱜᱮᱭᱟ ᱛᱟᱠᱚ ᱱᱩᱠᱩ ᱥᱟᱨ ᱛᱟᱠᱚᱣᱟᱜ᱾ ᱦᱚᱸ, ᱱᱚᱰᱮ ᱱᱟᱦᱟᱜ ᱱᱩᱠᱩ ᱥᱟᱨ ᱛᱟᱠᱚ ᱱᱟᱦᱟᱜ ᱠᱚ ᱟᱹᱰᱤ ᱵᱷᱮᱜᱟᱨ ᱠᱚ ᱯᱟᱲᱟᱣᱮᱫ ᱠᱚᱣᱟ ᱪᱮ ᱠᱚ ᱵᱟᱝᱟ, ᱚᱨ ᱠᱮᱜᱼᱟ ᱠᱚ ᱟᱹᱰᱤ ᱵᱷᱮᱜᱟᱨ᱾ ᱥᱤᱫᱷᱟᱹ ᱨᱟᱠᱟᱵ ᱩᱛᱟᱹᱨᱟᱠᱚ ᱯᱟᱞᱮᱱᱚᱜ ᱪᱮ ᱚᱠᱟ ᱞᱮᱠᱟ? ᱟᱨ ᱢᱤᱫᱴᱟᱝ ᱫᱚ ᱢᱮᱱᱟᱭᱟ ᱚᱸᱰᱮ᱾ ᱥᱟᱵ ᱟᱠᱟᱫᱮᱭᱟ ᱠᱤᱱ, ᱥᱟᱵ᱾ ᱢᱮᱱᱟᱭᱟ ᱞᱟᱛᱟᱨ ᱨᱮ᱾ ᱞᱟᱛᱟᱨ ᱨᱮ ᱢᱮᱱᱟᱭᱟ᱾ ᱦᱳᱭ, ᱚᱸᱰᱮ ᱢᱮᱱᱟᱭᱟ᱾ ᱮᱱᱴᱨᱤ ᱨᱮᱱᱟᱜ ᱨᱩᱣᱟᱹᱲ ᱮᱱᱟ ᱵᱩᱡᱷᱟᱹᱜ ᱠᱟᱱᱟ᱾ ᱯᱮᱨᱮᱡ ᱮᱱᱟ ᱡᱷᱩᱞᱟᱹ, ᱵᱟᱨᱭᱟ ᱵᱟᱨᱭᱟ ᱡᱷᱩᱞᱟᱹ ᱨᱮ ᱪᱮ᱾ ᱚᱸᱰᱮ ᱯᱮᱨᱮᱡ ᱮᱱᱟ ᱠᱚ ᱯᱟᱞᱮᱱ, ᱟᱹᱰᱤ ᱵᱚᱨᱟ ᱨᱮ ᱥᱟᱞᱟ ᱚᱰᱚᱠ ᱠᱮᱫᱼᱟ ᱠᱤᱱ ᱪᱮᱫ ᱡᱚᱵᱽᱨᱟ ᱚᱡᱽᱨᱟ ᱠᱚ᱾ ᱯᱮ ᱧᱮᱞ ᱫᱟᱲᱮᱭᱟᱠᱚ ᱠᱟᱱ ᱜᱮᱭᱟ, ᱟᱹᱰᱤ ᱜᱟᱱ ᱜᱮ ᱱᱟᱦᱟᱜ ᱠᱚ ᱜᱚᱡ ᱟᱠᱟᱫ ᱠᱚᱣᱟ ᱱᱩᱠᱩ ᱜᱚᱢᱠᱮ ᱛᱟᱠᱚ᱾ ᱵᱟᱡᱟᱣ ᱜᱚᱫ ᱠᱟᱫᱮᱭᱟ ᱠᱚ᱾ ᱞᱤᱢᱤᱴ ᱫᱷᱟᱨᱟᱭᱤᱡ ᱯᱟᱲᱟᱣ ᱠᱮᱫᱮᱭᱟ ᱠᱚ᱾ ᱟᱨ ᱜᱚᱴᱟ ᱜᱮ ᱦᱚᱲ ᱫᱚ ᱱᱟᱦᱟᱜ ᱢᱮᱱᱟᱜ ᱟᱠᱟᱫ ᱠᱚᱣᱟ, ᱜᱚᱴᱟ ᱟᱦᱟᱨ ᱠᱚ ᱯᱟᱥᱱᱟᱣ ᱟᱠᱟᱱᱟ, ᱯᱮ ᱧᱮᱞ ᱫᱟᱲᱮᱭᱟᱠᱚ ᱠᱟᱱ ᱜᱮᱭᱟ᱾ ᱦᱟᱹᱠᱩ ᱱᱚᱰᱮ ᱯᱮ ᱧᱮᱞ ᱫᱟᱲᱮᱭᱟᱠᱚ ᱠᱟᱱ ᱜᱮᱭᱟ᱾ ᱟᱨ ᱦᱩᱰᱤᱧ ᱠᱚᱦᱚᱸ ᱱᱟᱜ ᱢᱮᱱᱟᱜ ᱟᱠᱟᱫ ᱠᱚᱜᱮᱭᱟ᱾ ᱱᱩᱠᱩ ᱜᱚᱢᱠᱮ ᱛᱟᱠᱚ ᱱᱟᱦᱟᱜ ᱠᱚ ᱜᱚᱡ ᱟᱠᱟᱫ ᱠᱚᱣᱟ ᱱᱩᱠᱩ ᱫᱚ᱾ ᱚᱠᱟᱨᱮᱱ ᱠᱟᱱᱟ ᱵᱚ ᱜᱚᱢᱠᱮ? ᱦᱮᱸ? ᱚᱠᱟᱨᱮᱱ ᱠᱟᱱᱟ ᱵᱚ? ᱢᱟ ᱞᱟᱹᱭ ᱧᱚᱜ ᱵᱤᱱ᱾ ᱦᱮᱸ? ᱟᱞᱮ ᱫᱚ ᱢᱟᱛᱠᱚᱢᱰᱤ᱾ ᱢᱟᱛᱠᱚᱢᱰᱤ ᱨᱮᱱ ᱠᱟᱱᱟᱞᱮ ᱟᱞᱮ ᱫᱚ᱾ ᱟᱪᱪᱷᱟ, ᱢᱟᱛᱠᱚᱢᱰᱤ᱾ ᱱᱩᱠᱩ ᱢᱟᱛᱠᱚᱢᱰᱤ ᱨᱮᱱ ᱠᱟᱱᱟ ᱱᱟᱦᱟᱜ ᱠᱚ᱾ ᱡᱟᱦᱳ, ᱟᱹᱰᱤ ᱜᱟᱱ ᱜᱮ ᱮᱱᱴᱨᱤ ᱯᱷᱤ ᱫᱚ ᱱᱟᱦᱟᱜ ᱨᱩᱣᱟᱹᱲ ᱟᱠᱟᱱ ᱜᱮᱭᱟ, ᱡᱟᱦᱟᱸ ᱮᱱᱴᱨᱤ ᱞᱟᱜᱼᱟ ᱠᱚ 500 ᱴᱟᱠᱟ᱾ ᱟᱨ ᱩᱱᱠᱩ ᱢᱮᱱᱟᱜ ᱠᱚᱣᱟ ᱦᱩᱰᱤᱧ ᱦᱩᱰᱤᱧ ᱠᱷᱩᱪᱨᱟᱹ ᱠᱚ, ᱟᱹᱰᱤ ᱜᱟᱱ ᱜᱮ ᱱᱩᱠᱩ ᱦᱚᱸᱠᱚ ᱯᱟᱲᱟᱣ ᱟᱠᱟᱱᱟ᱾ ᱱᱚᱜᱼᱚ ᱱᱚᱣᱟ ᱠᱚᱨᱮ ᱜᱚᱡ ᱟᱠᱟᱫ ᱠᱚᱣᱟ ᱠᱚ ᱱᱩᱠᱩ, ᱧᱮᱞ ᱧᱚᱜ ᱠᱚᱢᱟ, ᱦᱟᱹᱠᱩ ᱦᱚᱸ ᱧᱮᱞ ᱫᱚᱨᱠᱟᱨ ᱠᱟᱱ ᱜᱮᱭᱟ, ᱵᱟᱝᱠᱷᱟᱱ ᱯᱮ ᱢᱮᱱᱟ ᱛᱤᱱᱟᱹᱜ ᱜᱟᱱ ᱠᱚ ᱯᱟᱲᱟᱣ ᱠᱮᱫ ᱠᱚᱣᱟ ᱪᱮ ᱵᱟᱝᱟ᱾ ᱦᱳᱭ᱾ ᱡᱟᱦᱳ, ᱯᱟᱲᱟᱣ ᱟᱠᱟᱫ ᱠᱚᱣᱟ ᱠᱚ, ᱩᱱᱠᱩ ᱞᱟᱹᱴᱩ ᱠᱚ ᱢᱮᱱᱟᱜ ᱠᱚᱣᱟ, ᱟᱨ ᱠᱷᱩᱪᱨᱟᱹ ᱠᱚ ᱡᱟᱹᱥᱛᱤ ᱫᱚ᱾ ᱦᱟᱱᱠᱩ ᱦᱟᱸᱰᱮ ᱢᱮᱱᱟᱜ ᱠᱚᱣᱟ, ᱦᱟᱱᱠᱩ ᱮᱴᱟᱜ ᱠᱚ ᱦᱟᱸᱰᱮ ᱫᱚ᱾ ᱩᱱᱠᱩ ᱥᱚᱱᱟ ᱦᱟᱹᱠᱩ ᱯᱟᱞᱮᱱᱚᱜ ᱩᱱᱠᱩ ᱫᱚ᱾ ᱢᱚᱬᱮ ᱜᱚᱴᱟᱝ ᱵᱚᱦᱚᱜ ᱠᱚ᱾ ᱢᱚᱬᱮ ᱜᱚᱴᱟᱝ ᱵᱚᱦᱚᱜ ᱠᱚ᱾ ᱚᱠᱟᱨᱮᱱ ᱠᱟᱱᱟ ᱵᱚ ᱜᱚᱢᱠᱮ? ᱟᱞᱮ ᱫᱚ ᱢᱚᱨᱰᱟ᱾ ᱢᱚᱨᱰᱟ, ᱦᱮᱸ? ᱟᱪᱪᱷᱟ᱾ ᱱᱚᱜᱼᱚᱭ ᱛᱟᱵᱚᱱ ᱱᱩᱠᱩ ᱠᱚ ᱯᱟᱲᱟᱣ ᱟᱠᱟᱫ ᱠᱚᱣᱟ ᱟᱨ ᱚᱱᱟ ᱠᱷᱟᱹᱧᱪᱤ ᱨᱮᱯᱮ ᱧᱮᱞᱮᱫ ᱠᱚᱣᱟ ᱠᱷᱩᱪᱨᱟᱹ ᱠᱚ᱾ ᱟᱹᱰᱤ ᱜᱟᱱ ᱜᱮ ᱢᱮᱱᱟᱜ ᱟᱠᱟᱫ ᱠᱚᱣᱟ᱾ ᱟᱹᱰᱤ ᱜᱟᱱ᱾ ᱟᱨ ᱱᱚᱰᱮ ᱫᱚ ᱮᱛᱚᱦᱚᱵ ᱠᱟᱱᱟ ᱪᱮ ᱱᱚᱣᱟ ᱢᱟᱲᱟᱝ ᱮᱴᱟᱜ ᱠᱚᱨᱮ ᱦᱚᱸ ᱵᱚ ᱥᱮᱱ ᱵᱟᱲᱟ ᱟᱠᱟᱱ ᱜᱮᱭᱟ? ᱱᱮᱥᱟᱜ ᱫᱚ ᱱᱚᱰᱮ ᱜᱮ᱾ ᱟᱪᱪᱷᱟ, ᱟᱨ ᱱᱚᱣᱟ ᱢᱟᱲᱟᱝ ᱫᱚ ᱮᱴᱟᱜ ᱨᱮ? ᱟᱪᱪᱷᱟ, ᱱᱚᱜᱼᱚ ᱱᱚᱝᱠᱟ ᱛᱟᱵᱚᱱ ᱦᱟᱸᱜ ᱡᱟᱦᱟᱸ ᱛᱤᱱᱟᱹᱜ ᱜᱮ ᱱᱟᱦᱟᱜ ᱯᱮ ᱜᱚᱡ ᱦᱚᱪᱚ ᱠᱚᱣᱟ, ᱞᱟᱹᱭ ᱧᱚᱜ ᱯᱮ ᱱᱟᱦᱟᱜ, ᱦᱮᱸ ᱥᱮ? ᱫᱤᱥᱚᱢ ᱦᱚᱲ ᱠᱚ ᱠᱚᱢᱮᱱᱴ ᱯᱮ ᱥᱮ ᱟᱯᱮ ᱠᱚᱢᱮᱱᱴ ᱵᱚᱠᱥ ᱨᱮ, ᱤᱱᱟᱹᱜ ᱠᱷᱟᱱ ᱜᱮ ᱱᱟᱦᱟᱜ ᱠᱚ ᱥᱮᱴᱮᱨᱚᱜᱼᱟ ᱱᱩᱠᱩ ᱜᱚᱢᱠᱮ ᱛᱟᱠᱚ᱾ ᱱᱚᱛᱮ ᱨᱮᱦᱚᱸ ᱱᱩᱠᱩ ᱜᱚᱢᱠᱮ ᱛᱟᱠᱚ ᱟᱹᱰᱤ ᱞᱟᱹᱴᱩ ᱧᱚᱜ ᱠᱚ ᱛᱩᱞ ᱟᱠᱟᱫᱮᱭᱟ, ᱟᱹᱰᱤ ᱢᱟᱨᱟᱝᱤᱡ ᱵᱟᱪᱮ᱾ ᱦᱳᱭ᱾ ᱟᱪᱪᱷᱟ᱾ ᱡᱟᱞᱟᱢ ᱯᱷᱟᱸᱫᱟ ᱨᱟᱹᱯᱩᱫ ᱠᱮᱜᱼᱟ ᱛᱚ, ᱚᱱᱟ ᱦᱤᱥᱟᱹᱵ ᱛᱮ ᱟᱪᱪᱷᱟ᱾ ᱟᱹᱲᱤᱥ ᱵᱟᱲᱟᱭᱮᱱᱟ ᱟᱨᱠᱤ᱾ ᱟᱹᱲᱤᱥ ᱵᱟᱲᱟ᱾ ᱟᱪᱪᱷᱟ, ᱞᱟᱹᱴᱩ ᱜᱮᱭᱟ ᱪᱮ, ᱚᱱᱟ ᱤᱫᱤ ᱛᱮ ᱱᱟᱦᱟᱜ ᱯᱟᱞᱮᱱᱮ ᱨᱟᱹᱯᱩᱫ ᱧᱚᱜ ᱠᱮᱜᱼᱟ ᱥᱮ? ᱦᱚᱸ, ᱴᱷᱤᱠ ᱜᱮᱭᱟ, ᱠᱷᱚᱵᱚᱨ ᱞᱟᱹᱭ ᱟᱯᱮ ᱜᱮᱭᱟ ᱱᱟᱦᱟᱜ ᱠᱚ ᱫᱤᱥᱚᱢ ᱦᱚᱲ ᱠᱚᱫᱚ, ᱦᱮᱸ ᱥᱮ? ᱦᱳᱭ, ᱠᱩᱥᱤ ᱜᱮᱛᱚ? ᱟᱨ ᱫᱤᱥᱚᱢ ᱯᱩᱴᱷᱤ ᱞᱮ ᱧᱟᱢ ᱧᱚᱜ ᱟᱠᱟᱫ ᱠᱚᱣᱟ᱾ ᱟᱪᱪᱷᱟ, ᱛᱚ ᱮᱱᱴᱨᱤ ᱦᱤᱥᱟᱹᱵ ᱫᱚ ᱱᱟᱦᱟᱜ ᱨᱩᱣᱟᱹᱲ ᱧᱚᱜ ᱠᱟᱱᱟ ᱪᱚ ᱵᱟᱝ ᱜᱮ? ᱚᱱᱠᱟ ᱫᱚ ᱨᱩᱣᱟᱹᱲ ᱠᱟᱱ ᱜᱮᱭᱟ᱾ ᱨᱩᱣᱟᱹᱲ ᱧᱚᱜ ᱠᱟᱱ ᱜᱮᱭᱟ ᱪᱮ? ᱦᱳᱭ, ᱦᱳᱭ, ᱟᱪᱪᱷᱟ᱾ ᱚᱲᱟᱜ ᱫᱚ ᱚᱠᱟᱨᱮ ᱟᱵᱚ ᱫᱚ? ᱟᱵᱚ ᱨᱩᱫᱽᱜᱷᱩᱴᱩ᱾ ᱨᱩᱫᱽᱜᱷᱩᱴᱩ ᱫᱚ ᱚᱱᱟ ᱫᱚ ᱵᱚᱦᱚᱲᱫᱟ ᱵᱞᱚᱠ, ᱨᱩᱫᱽᱜᱷᱩᱴᱩ ᱛᱚ? ᱟᱪᱪᱷᱟ, ᱦᱳᱭ᱾ ᱡᱟᱦᱟᱸ ᱵᱚᱞ ᱠᱷᱮᱞ ᱦᱩᱭᱩᱜ, ᱚᱱᱟ ᱫᱷᱟᱨᱟ ᱫᱷᱟᱹᱨᱤ ᱥᱩᱨ ᱨᱮ᱾ ᱟᱪᱪᱷᱟ, ᱱᱩᱠᱩ ᱫᱚ ᱱᱟᱦᱟᱜ ᱚᱱᱮ ᱨᱩᱫᱽᱜᱷᱩᱴᱩ ᱟᱸᱡᱚᱢ ᱟᱠᱟᱫ ᱜᱮᱭᱟ ᱵᱚᱱ, ᱚᱸᱰᱮ ᱨᱮᱱ ᱠᱟᱱᱟ ᱠᱚ᱾ ᱱᱚᱜᱼᱚ ᱱᱚᱝᱠᱟ ᱡᱟ ᱦᱳ᱾ ᱦᱳᱭ, ᱫᱟᱜ ᱛᱮᱛᱟᱝ ᱫᱟᱠᱟ ᱨᱮᱸᱜᱮᱡ ᱥᱮᱴᱮᱨ ᱟᱠᱟᱱ ᱜᱮᱭᱟ ᱵᱚᱱ᱾ ᱦᱳᱭ, ᱨᱟᱹᱥᱠᱟᱹ ᱡᱟᱞᱟᱛᱮ, ᱦᱳᱭ᱾ ᱵᱟᱭ ᱥᱟᱢᱵᱲᱟᱜ ᱠᱟᱱᱟ, ᱦᱟᱹᱠᱩ ᱞᱚᱵ, ᱴᱟᱠᱟ ᱞᱚᱵ ᱠᱚ ᱢᱮᱱ ᱞᱮᱠᱟ᱾ ᱟᱨ ᱪᱮᱫ ᱞᱮᱠᱟ ᱦᱟᱹᱠᱩ ᱫᱚᱠᱚ ᱛᱟᱦᱮᱸ ᱧᱚᱜ ᱞᱮᱱᱟ ᱪᱮ ᱵᱟᱝ ᱚᱱᱠᱟ ᱟᱯᱮᱭᱟᱜ ᱞᱮᱠᱟᱛᱮ, ᱪᱮ ᱠᱚᱢ ᱫᱷᱟᱨᱟ, ᱚᱠᱟ ᱞᱮᱠᱟ? ᱵᱟᱝ ᱜᱮ, ᱦᱟᱹᱠᱩ ᱫᱚᱠᱚ ᱛᱟᱦᱮᱸ ᱠᱟᱱ ᱜᱮᱭᱟ᱾ ᱛᱟᱦᱮᱸ ᱠᱟᱱ ᱜᱮᱭᱟ ᱠᱚ, ᱦᱚᱲ ᱠᱟᱹᱴᱤᱡ ᱡᱟᱞᱟᱢ ᱠᱚᱢ ᱮᱱᱟ᱾ ᱠᱚᱢ ᱮᱱᱟ, ᱦᱮᱸ ᱥᱮ? ᱠᱟᱹᱴᱤᱡ ᱡᱟᱞᱟᱢ 30ᱴᱤ ᱜᱟᱱ ᱛᱟᱦᱮᱸ ᱠᱚᱜ ᱠᱷᱟᱱ ᱦᱟᱹᱠᱩ ᱦᱩᱱᱟᱹᱝ ᱠᱚ ᱧᱟᱢ ᱠᱚᱜ ᱜᱮᱭᱟ ᱚᱱᱠᱟ᱾ ᱦᱳᱭ᱾ ᱪᱮᱫ ᱞᱟᱹᱜᱤᱫ ᱵᱟᱭ ᱯᱮᱨᱮᱡ ᱞᱮᱱᱟ ᱪᱮ? ᱦᱳᱭ, ᱯᱮᱨᱮᱡ ᱠᱚᱜ ᱠᱷᱟᱱ ᱦᱩᱱᱟᱹᱝ᱾ ᱛᱟᱵᱚᱱ ᱱᱟᱥᱮᱱᱟᱜ ᱠᱚ ᱵᱷᱩᱞ ᱧᱚᱜ ᱠᱮᱜᱼᱟ, ᱢᱟᱲᱟᱝ 8 ᱦᱟᱛ ᱜᱮᱠᱚ ᱢᱮᱱᱮᱜᱼᱟ, ᱫᱚᱦᱲᱟ ᱱᱟᱜ 10 ᱜᱚᱫ ᱠᱮᱜᱼᱟ ᱠᱚ ᱯᱟᱞᱮ, ᱚᱱᱟ ᱫᱚᱦᱲᱟ ᱢᱟᱠᱚ ᱦᱮᱡ ᱤᱫᱤ ᱠᱮᱜᱼᱟ᱾ ᱟᱪᱪᱷᱟ᱾ ᱚᱱᱟᱛᱮ ᱟᱞᱮ ᱦᱚᱸ ᱪᱟᱨᱴᱤ ᱯᱟᱸᱪᱴᱤ ᱡᱟᱞᱟᱢ ᱵᱟᱞᱮ ᱟᱹᱜᱩ ᱫᱟᱲᱮᱭᱟᱫᱟ᱾ ᱟᱪᱪᱷᱟ᱾ ᱚᱱᱟ ᱞᱮ ᱟᱹᱲᱤᱥ ᱧᱚᱜ ᱟᱨ ᱮᱱᱟ ᱱᱟᱥᱮᱱᱟᱜ᱾ ᱟᱞᱮ ᱦᱚᱸᱞᱮ ᱵᱷᱩᱞ ᱠᱮᱜᱼᱟ, ᱦᱟᱹᱠᱩ ᱞᱮ ᱠᱩᱫᱟᱹᱣᱮᱫ ᱠᱚᱫᱚ ᱫᱚᱦᱲᱟ ᱢᱟ᱾ ᱟᱪᱪᱷᱟ᱾ ᱦᱟᱹᱠᱩ ᱠᱩᱫᱟᱹᱣ᱾ ᱫᱟᱜ ᱨᱮ ᱮᱱᱠᱷᱟᱱ ᱢᱟ ᱠᱩᱫᱟᱹᱣ ᱛᱮ ᱩᱱᱤ ᱵᱤᱱ ᱥᱟᱵ ᱫᱟᱲᱮᱭᱟᱜᱼᱟ᱾ ᱦᱳᱭ᱾ ᱚᱸᱰᱮ ᱜᱮ ᱡᱩᱫᱤ ᱦᱩᱱᱟᱹᱝ ᱞᱮ ᱛᱚᱞᱟᱞᱮ ᱫᱚᱦᱚᱭᱟᱞᱮ, ᱦᱩᱭᱟᱛᱚ ᱟᱨ ᱠᱟᱹᱴᱤᱡ ᱞᱮ ᱯᱟᱲᱟᱣ ᱠᱮᱠᱚᱣᱟ᱾ ᱦᱳᱭ, ᱦᱳᱭ, ᱦᱳᱭ᱾ ᱦᱳᱭ, ᱡᱟᱦᱟᱸ ᱵᱷᱩᱞᱟᱜ ᱠᱚᱢᱟ ᱵᱷᱩᱞᱮᱱ ᱜᱮᱭᱟ᱾ ᱦᱳᱭ, ᱡᱮᱢᱚᱱ ᱛᱮ ᱚᱱᱟ ᱟᱞᱚ ᱵᱷᱩᱞᱩᱜ ᱢᱟ, ᱚᱱᱟ ᱜᱮ ᱪᱮᱥᱴᱟᱭ ᱢᱟ, ᱦᱮᱸ ᱥᱮ? ᱦᱳᱭ, ᱠᱚᱢᱤᱴᱤ ᱯᱟᱦᱴᱟ ᱥᱮᱫ ᱠᱷᱚᱱ ᱦᱚᱸ, ᱵᱟᱠᱷᱟᱱ ᱟᱯᱮ ᱥᱮᱫ ᱠᱷᱚᱱ ᱦᱚᱸ᱾ ᱦᱳᱭ, ᱡᱟᱦᱟᱸ ᱢᱟ ᱦᱩᱭᱟᱜ ᱢᱟ ᱦᱩᱭᱮᱱ ᱜᱮᱭᱟ, ᱥᱩᱫᱷᱟᱹᱨ ᱨᱮᱱᱟᱜ ᱵᱚ ᱪᱮᱥᱴᱟᱭᱟ, ᱚᱱᱟ ᱜᱮ᱾ ᱦᱳᱭ᱾ ᱦᱳᱭ, ᱦᱳᱭ, ᱚᱱᱟ ᱜᱮ᱾ ᱦᱳᱭ, ᱦᱳᱭ᱾ ᱟᱫᱚ ᱨᱟᱹᱥᱠᱟᱹ ᱜᱮ᱾ ᱨᱟᱹᱥᱠᱟᱹ ᱜᱮ᱾ ᱱᱩᱠᱩ ᱠᱚᱲᱟ ᱠᱚ ᱵᱟᱲᱟᱭ ᱦᱚᱪᱚ ᱠᱮᱫ ᱵᱚᱱᱟ, ᱟᱹᱰᱤ ᱠᱩᱥᱤ ᱟᱵᱚ ᱫᱚ᱾ ᱟᱹᱰᱤ ᱠᱩᱥᱤ, ᱦᱮᱸ? ᱟᱪᱪᱷᱟ, ᱴᱷᱤᱠ᱾ ᱪᱟᱹᱞᱩ ᱠᱟᱱᱟ ᱥᱟᱞᱟ᱾ ᱦᱟᱹᱠᱩ ᱯᱩᱨᱟᱹ ᱱᱟᱜ ᱠᱚ ᱥᱟᱞᱟ ᱵᱟᱲᱟᱭᱮᱫ ᱠᱚᱣᱟ ᱱᱩᱠᱩ ᱜᱚᱢᱠᱮ ᱛᱟᱠᱚ᱾ ᱦᱮᱸ᱾ ᱮᱠᱷᱮᱱ ᱱᱚᱰᱮ ᱫᱚ ᱱᱟᱜ ᱦᱩᱰᱤᱧ ᱠᱚ ᱢᱮᱱᱟᱜ ᱟᱠᱟᱫ ᱠᱚᱣᱟ ᱱᱩᱠᱩ᱾ ᱟᱨ ᱞᱟᱹᱴᱩ ᱠᱚᱫᱚ ᱱᱟᱜ ᱱᱚᱣᱟ ᱵᱚᱨᱟ ᱨᱮ ᱯᱟᱞᱮᱱᱚᱜ ᱢᱮᱱᱟᱜ ᱟᱠᱟᱫ ᱠᱚᱣᱟ ᱜᱚᱢᱠᱮ, ᱪᱮ ᱚᱠᱟ ᱞᱮᱠᱟ? ᱦᱳᱭ᱾ ᱱᱚᱜᱼᱚᱭ ᱱᱚᱝᱠᱟ ᱧᱮᱞ ᱦᱚᱪᱚ ᱠᱮᱫ ᱵᱚᱱᱟᱹᱧ ᱱᱚᱣᱟ ᱛᱮᱦᱮᱧᱟᱜ ᱵᱷᱤᱰᱤᱭᱳ, ᱡᱟᱦᱟᱸ ᱪᱮ ᱦᱟᱹᱠᱩ ᱥᱟᱵ ᱱᱚᱰᱮ ᱛᱟᱦᱮᱸ ᱞᱮᱱᱟ ᱱᱚᱣᱟ ᱥᱤᱸᱫᱽᱨᱤ ᱜᱷᱩᱴᱩ ᱟᱦᱟᱨ ᱨᱮ᱾ ᱱᱟᱦᱟᱜ ᱛᱟᱵᱚᱱ ᱱᱚᱰᱮ ᱱᱟᱦᱟᱜ ᱠᱚ ᱰᱟᱠᱨᱟ ᱞᱮᱜᱼᱟ ᱱᱚᱰᱮ ᱨᱮᱱ ᱠᱚᱢᱤᱴᱤ ᱠᱚᱲᱟ ᱠᱚ ᱦᱟᱹᱠᱩ ᱥᱟᱵ ᱵᱟᱠᱷᱨᱟ ᱛᱮ᱾ ᱱᱚᱜᱼᱚ ᱱᱚᱝᱠᱟᱱᱟᱜ ᱟᱹᱰᱤᱜᱟᱱ ᱟᱹᱛᱩ ᱠᱷᱚᱱ ᱜᱮ ᱱᱟᱦᱟᱜ ᱠᱚ ᱦᱮᱡ ᱥᱮᱴᱮᱨ ᱞᱮᱱᱟ ᱛᱟᱵᱚᱱ ᱦᱟᱹᱠᱩ ᱥᱟᱵ ᱠᱚᱫᱚ᱾ ᱚᱱᱮ ᱚᱱᱠᱟ ᱱᱟᱦᱟᱜ ᱵᱚ ᱠᱩᱞᱤ ᱵᱟᱲᱟ ᱧᱚᱜ ᱠᱮᱫ ᱠᱚᱣᱟ, ᱟᱨ ᱚᱱᱮ ᱚᱱᱠᱟ ᱦᱟᱹᱠᱩ ᱠᱚᱦᱚᱸ ᱱᱟᱦᱟᱜ ᱠᱚ ᱥᱟᱵ ᱵᱟᱲᱟ ᱠᱮᱫ ᱠᱚᱜᱮᱭᱟ ᱟᱹᱰᱤ ᱜᱟᱱ ᱜᱮ ᱱᱟᱦᱟᱜ᱾ ᱚᱱᱠᱟ ᱫᱚ ᱱᱟᱦᱟᱜ ᱡᱟᱦᱟᱸ ᱛᱤᱱᱟᱹᱜ ᱱᱟᱦᱟᱜ ᱠᱚ ᱮᱱᱴᱨᱤ ᱵᱟᱲᱟ ᱞᱟᱜᱼᱟ, ᱮᱱᱴᱨᱤ ᱯᱷᱤ ᱛᱟᱦᱮᱸ ᱞᱮᱱᱟ 500 ᱴᱟᱠᱟ, ᱛᱚ ᱨᱩᱣᱟᱹᱲ ᱟᱠᱟᱱᱟ ᱚᱱᱟ ᱠᱚᱫᱚ, ᱢᱟᱱᱮ ᱠᱷᱚᱛᱤ ᱥᱮᱫ ᱫᱚ ᱱᱟᱦᱟᱜ ᱵᱟᱝᱟ, ᱞᱟᱵᱷ ᱥᱮᱫ ᱜᱮ᱾ ᱛᱚ ᱱᱚᱜᱼᱚ ᱱᱚᱝᱠᱟ ᱫᱮᱠᱷᱟᱫ ᱵᱚᱱᱟᱹᱧ ᱱᱚᱣᱟ ᱛᱮᱦᱮᱧᱟᱜ ᱵᱷᱤᱰᱤᱭᱳ᱾ ᱵᱷᱤᱰᱤᱭᱳ ᱠᱚᱯᱮ ᱠᱩᱥᱤᱭᱟᱫᱟ ᱠᱷᱟᱱ ᱫᱚ ᱞᱟᱭᱤᱠ ᱥᱮᱭᱟᱨ ᱛᱟᱵᱚᱱ ᱯᱮ᱾ ᱡᱟᱦᱟᱸᱭ ᱠᱷᱚᱱ ᱟᱯᱮ ᱱᱟᱣᱟ ᱜᱮ ᱠᱷᱟᱱ ᱫᱚ ᱟᱵᱚᱣᱟᱜ ᱪᱮᱱᱮᱞ ᱨᱮ, ᱮᱱᱠᱷᱟᱱ ᱟᱵᱚᱣᱟᱜ ᱪᱮᱱᱮᱞ ᱥᱟᱵᱥᱠᱨᱟᱭᱤᱵ ᱯᱮ᱾ ᱢᱟᱲᱟᱝ ᱥᱮᱫ ᱟᱨᱦᱚᱸ ᱱᱚᱝᱠᱟ ᱜᱮ ᱟᱨ ᱢᱤᱫ ᱡᱟᱭᱜᱟ ᱨᱮᱱᱟᱜ ᱵᱷᱤᱰᱤᱭᱳ ᱦᱤᱡᱩᱜᱼᱟ᱾ ᱛᱚ ᱴᱷᱤᱠ ᱜᱮᱭᱟ, ᱱᱚᱣᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱛᱚ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾